ᱱᱤᱛᱚᱜ ᱵᱚᱱ ᱟᱸᱡᱚᱢᱮᱭᱟ ᱥᱩᱱᱫᱚᱨ ᱢᱚᱱᱳᱡᱽ ᱦᱮᱢᱵᱨᱚᱢ᱾ ᱱᱩᱭ ᱫᱚ ᱱᱤᱛᱟᱜ ᱡᱟᱢᱟᱱᱟ ᱨᱮᱫᱚᱧ ᱞᱟᱹᱭ ᱠᱮᱭᱟ, ᱟᱹᱰᱤ ᱢᱟᱨᱟᱝ ᱩᱵᱷᱟᱹᱨᱛᱟ ᱞᱮᱠᱷᱚᱠ ᱠᱟᱱ ᱛᱟᱵᱚᱱᱟᱭ᱾ ᱮᱠᱮᱱ ᱞᱮᱠᱷᱚᱠ ᱫᱚ ᱵᱟᱝ, ᱢᱤᱫᱴᱟᱝ ᱛᱷᱤᱝᱠᱟᱨ ᱠᱟᱱᱟᱭ, ᱢᱤᱫᱴᱟᱝ ᱥᱳᱥᱟᱞ ᱛᱷᱤᱝᱠᱟᱨ ᱠᱟᱱᱟᱭ, ᱢᱤᱫᱴᱟᱝ ᱯᱷᱤᱞᱚᱥᱚᱯᱷᱟᱨ ᱠᱟᱱᱟᱭ᱾ ᱱᱤᱛ ᱦᱟᱹᱵᱤᱡ ᱟᱹᱰᱤ ᱡᱟᱹᱥᱛᱤ ᱫᱚ ᱵᱟᱝ, ᱯᱟᱥᱮᱡ ᱛᱤᱠᱤᱱ ᱛᱟᱨᱟᱥᱤᱧ ᱨᱮᱜᱮ ᱢᱮᱱᱟᱭᱟ, 50 ᱵᱚᱪᱷᱚᱨ ᱡᱟᱥᱴ ᱯᱟᱥᱮᱡ ᱮ ᱯᱟᱨᱚᱢ ᱮᱫᱟ᱾ ᱟᱫᱚ ᱠᱚᱲᱟ ᱜᱮᱭᱟᱭ᱾ ᱟᱫᱚᱭ, ᱦᱮᱸ? ᱟᱪᱪᱷᱟ, ᱦᱮᱸ, ᱵᱚᱞᱮ ᱛᱤᱠᱤᱱ, ᱟᱫᱚ ᱟᱹᱰᱤ ᱢᱮᱪᱤᱭᱳᱨ ᱤᱢᱮᱡᱽ ᱨᱮᱜᱮ ᱢᱮᱱᱟᱭᱟ᱾ ᱚᱱᱮ ᱠᱚ ᱢᱮᱛᱟᱜᱼᱟ ᱢᱮᱪᱤᱭᱳᱨ ᱭᱩᱛᱷ, ᱭᱟᱝ ᱢᱮᱪᱤᱭᱳᱨ ᱨᱮ ᱢᱮᱱᱟᱭᱟ᱾ ᱱᱤᱭᱟᱹ ᱩᱢᱮᱨ ᱛᱮ ᱱᱤᱛᱚᱜ ᱟᱹᱰᱤ ᱟᱭᱢᱟ ᱠᱟᱹᱢᱤ ᱠᱚᱭ ᱥᱚᱫᱚᱨ ᱟᱠᱟᱫ ᱛᱟᱵᱚᱱᱟ᱾ ᱯᱟᱹᱦᱤᱞ ᱯᱩᱛᱷᱤ ᱪᱷᱟᱯᱟ ᱠᱮᱫᱟᱭ, ᱥᱴᱳᱨᱤᱡᱽ ᱯᱟᱥᱮᱡ 13-14 ᱴᱤ ᱛᱟᱦᱮᱸ ᱠᱟᱱᱟ, ᱥᱮᱸᱜᱮᱞ ᱵᱩᱨᱩ᱾ ᱫᱚᱥᱟᱨᱟᱜ ᱮ ᱪᱷᱟᱯᱟ ᱠᱮᱫᱟ ᱡᱩᱫᱤ ᱫᱤᱥᱚᱢ ᱨᱮᱱ ᱨᱮᱵᱮᱞ, ᱟᱹᱰᱤ ᱤᱱᱴᱟᱨᱮᱥᱴᱤᱝ ᱴᱚᱯᱤᱠ᱾ ᱥᱩᱨ ᱫᱤᱱ ᱜᱮ ᱢᱤᱫᱴᱮᱱ ᱴᱨᱟᱱᱥᱞᱮᱥᱚᱱ ᱟᱠᱟᱫᱟ ᱵᱟᱥᱩᱫᱮᱵ ᱵᱮᱥᱨᱟᱣᱟᱜ ᱫᱟᱢᱤᱱᱤ ᱠᱤ ᱛᱟᱞᱦᱟᱴᱤ ᱢᱮ, ᱱᱚᱣᱟ ᱥᱟᱱᱛᱟᱞᱤ ᱠᱷᱚᱱ ᱦᱤᱱᱫᱤ ᱛᱮ ᱟᱹᱰᱤ ᱢᱚᱡᱽ ᱠᱨᱤᱥᱯ ᱥᱩᱫᱷ ᱦᱤᱱᱫᱤ ᱛᱮ ᱴᱨᱟᱱᱥᱞᱮᱴ ᱟᱠᱟᱫᱟ᱾ ᱤᱱᱟᱹ ᱛᱟᱭᱚᱢ ᱟᱭᱢᱟ ᱥᱟᱱᱛᱟᱞᱤ ᱠᱚ ᱦᱤᱱᱫᱤ ᱛᱮ ᱴᱨᱟᱱᱥᱞᱮᱴ ᱟᱠᱟᱫᱟ, ᱤᱝᱞᱤᱥ ᱛᱮ, ᱤᱝᱞᱤᱥ ᱨᱮᱭᱟᱜ ᱦᱤᱱᱫᱤ ᱛᱮ᱾ ᱟᱨᱦᱚᱸ ᱱᱤᱛᱚᱜ ᱨᱟᱸᱪᱤ ᱠᱚᱨᱮᱱ ᱛᱤᱱᱟᱹᱜ ᱯᱚᱭᱮᱴᱥ ᱢᱮᱱᱟᱜ ᱠᱚᱣᱟ, ᱨᱟᱭᱴᱟᱨ ᱢᱮᱱᱟᱜ ᱠᱚᱣᱟ, ᱵᱚᱱᱫᱚᱱᱟ ᱴᱮᱴᱮ ᱦᱩᱭᱱᱟ, ᱟᱨ ᱛᱤᱜᱜᱟ, ᱪᱮᱫ ᱛᱤᱜᱜᱟ? ᱩᱡᱽᱣᱚᱞ ᱛᱤᱜᱜᱟ ᱦᱩᱭᱱᱟ, ᱩᱱᱠᱩ ᱠᱚᱣᱟᱜ ᱠᱟᱹᱢᱤ ᱦᱚᱸ ᱱᱤᱛᱚᱜ ᱤᱝᱞᱤᱥ ᱛᱮ ᱴᱨᱟᱱᱥᱞᱮᱴ ᱮᱫᱟ᱾ ᱟᱫᱚ ᱴᱨᱟᱱᱥᱞᱮᱥᱚᱱ ᱦᱚᱸ ᱟᱭᱢᱟ ᱠᱟᱹᱢᱤ ᱢᱮᱱᱟᱜ ᱛᱟᱭᱟ᱾ ᱟᱨ ᱱᱚᱣᱟ ᱩᱢᱮᱨ ᱨᱮ ᱱᱤᱛᱚᱜ ᱩᱱᱟᱹᱜ ᱚᱞ ᱮᱫᱟ, ᱱᱩᱭᱟᱜ ᱚᱱᱚᱞ ᱠᱚ ᱟᱭᱢᱟᱧ ᱧᱮᱞ ᱟᱠᱟᱫᱟ, ᱟᱨ ᱡᱚᱛᱚ ᱵᱷᱮᱨᱟᱭᱴᱤ ᱨᱮᱭᱟᱜ ᱚᱞ, ᱵᱟᱭᱳᱜᱨᱟᱯᱷᱤᱠᱟᱞ, ᱯᱷᱤᱞᱚᱥᱚᱯᱷᱤᱠᱟᱞ, ᱤᱱᱟᱹ ᱛᱟᱭᱚᱢ ᱮᱴᱟᱜ ᱮᱴᱟᱜ ᱵᱚᱞᱮ ᱪᱮᱫ ᱠᱚ ᱢᱮᱛᱟᱜᱼᱟ, ᱮᱴᱟᱜ ᱞᱮᱝᱜᱩᱭᱮᱡᱽ ᱨᱮᱭᱟᱜ ᱚᱠᱟ ᱢᱚᱡᱽ ᱩᱛᱟᱹᱨᱟᱜ ᱠᱤᱥᱟᱹ ᱠᱚ ᱠᱟᱱᱟ, ᱚᱱᱟ ᱠᱚ ᱥᱟᱱᱛᱟᱲᱤ ᱨᱮ ᱩᱪᱟᱹᱲ ᱮᱫᱟ ᱟᱨ ᱟᱵᱚᱣᱟᱜ ᱥᱟᱱᱛᱟᱲᱤ ᱛᱮ ᱩᱪᱟᱹᱲ ᱮᱫᱟ᱾ ᱟᱵᱚ ᱡᱮᱱᱟᱨᱮᱥᱚᱱ ᱨᱮ ᱥᱮ ᱟᱵᱚ ᱥᱟᱱᱛᱟᱲ ᱠᱟᱞᱪᱟᱨ ᱨᱮ ᱢᱤᱫᱴᱮᱱ ᱟᱹᱰᱤ ᱢᱟᱨᱟᱝ ᱠᱚᱢᱡᱳᱨᱤ ᱫᱚ ᱱᱚᱣᱟ ᱠᱟᱱᱟ, ᱞᱤᱴᱟᱨᱮᱪᱟᱨ ᱥᱚᱢᱵᱚᱱᱫᱷᱤᱛ ᱫᱚ ᱨᱤᱰᱟᱨᱥ ᱠᱚ ᱟᱹᱰᱤ ᱠᱚᱢ ᱜᱮᱛᱟ ᱵᱚᱱᱟ᱾ ᱨᱤᱰᱤᱝ ᱦᱮᱵᱤᱴᱥ ᱵᱟᱹᱱᱩᱜᱼᱟ᱾ ᱥᱠᱩᱞ ᱨᱮ ᱵᱟᱠᱚ ᱪᱮᱫ ᱟᱠᱚ ᱠᱟᱱᱟ, ᱣᱮᱥᱮ ᱦᱚᱸ ᱵᱟᱵᱚ ᱰᱮᱵᱷᱞᱚᱯ ᱮᱫᱟ᱾ ᱟᱫᱚ ᱚᱱᱟ ᱤᱭᱟᱹᱛᱮ ᱯᱨᱚᱵᱞᱮᱢ ᱟᱞᱮ ᱨᱟᱭᱴᱟᱨᱥ ᱠᱚᱣᱟᱜ ᱫᱚ ᱪᱮᱫ ᱠᱟᱱᱟ, ᱚᱠᱚᱭ ᱯᱟᱲᱦᱟᱣ ᱵᱚᱱᱟ? ᱢᱤᱫ ᱵᱟᱨ ᱦᱚᱲ᱾ ᱢᱮᱱᱠᱷᱟᱱ ᱱᱩᱭᱟᱜ ᱢᱤᱫᱴᱮᱡ ᱠᱣᱟᱞᱤᱴᱤ ᱠᱟᱱᱟ, ᱱᱤᱛᱚᱜ ᱤᱧ ᱧᱮᱞ, ᱵᱚᱞᱮ ᱞᱟᱹᱭ ᱟᱯᱮᱭᱟ ᱧᱩᱛᱩᱢ ᱵᱟᱰᱟᱭ ᱠᱟᱛᱮ, ᱪᱮᱫᱟᱜ ᱡᱮ ᱤᱧ ᱫᱚ ᱥᱟᱨᱠᱮᱞ ᱨᱮ ᱢᱤᱱᱟᱹᱧᱟ᱾ ᱢᱚᱱᱳᱡᱽ ᱮ ᱦᱩᱭᱱᱟ, ᱥᱚᱱᱛᱳᱥ ᱮ ᱦᱩᱭᱱᱟ, ᱛᱚᱱᱚᱞ ᱮ ᱦᱩᱭᱱᱟ, ᱯᱚᱝᱠᱚᱡᱽ ᱮ ᱦᱩᱭᱱᱟ, ᱤᱱᱟᱹ ᱛᱟᱭᱚᱢ ᱨᱚᱧᱡᱤᱛ ᱦᱟᱸᱥᱫᱟ ᱦᱩᱭᱱᱟ, ᱱᱩᱭ ᱟᱡ ᱫᱟᱫᱟ ᱨᱟᱡᱽ᱾ They are voracious readers. ᱱᱩᱠᱩ ᱫᱚᱧ ᱧᱮᱞ ᱟᱠᱟᱫ ᱠᱚᱣᱟ, ᱟᱹᱰᱤ ᱟᱸᱴ ᱠᱚ ᱯᱟᱲᱦᱟᱣᱟ᱾ ᱨᱤᱰᱤᱝ ᱦᱮᱵᱤᱴᱥ ᱩᱱᱟᱹᱜ ᱯᱟᱣᱟᱨᱯᱷᱩᱞ ᱛᱟᱠᱚᱣᱟ, ᱚᱱᱟᱨᱮ ᱢᱟᱱᱚᱥ ᱥᱩᱱᱫᱚᱨ ᱢᱟᱱᱚᱥ ᱦᱚᱸᱭ ᱦᱤᱡᱩᱜ ᱠᱟᱱᱟ᱾ ᱟᱫᱚ ᱚᱱᱮ ᱠᱚ ᱢᱮᱱ ᱞᱮᱠᱟ, if you want to be a good writer, you have to be good readers. एक किताब लिखना है तो कम से कम 10 किताब पढ़ना है। ᱮᱠᱡᱟᱢ ᱨᱮ ᱯᱟᱸᱪ ᱪᱷᱚᱴᱤ ᱟᱱᱥᱟᱨ ᱜᱮᱛᱚ ᱚᱞ ᱦᱩᱭᱩᱜᱼᱟ, ᱢᱮᱱᱠᱷᱟᱱ ᱯᱩᱨᱟᱹ ᱠᱤᱛᱟᱹᱵ ᱯᱟᱲᱦᱟᱣ ᱦᱩᱭᱩᱜᱼᱟ, ᱚᱱᱟ ᱞᱮᱠᱟᱱ ᱡᱤᱱᱤᱥ ᱠᱟᱱᱟ᱾ ᱟᱫᱚ he is a very, ᱵᱚᱞᱮ, ᱩᱵᱷᱟᱨᱛᱟ ᱟᱨ ᱟᱹᱰᱤ ᱢᱚᱡᱽ ᱜᱮ ᱚᱞ ᱠᱮᱫ ᱛᱟᱵᱚᱱᱟ᱾ ᱟᱨ ᱩᱱᱤᱭᱟᱜ ᱵᱷᱚᱞᱤᱭᱩᱢ ᱚᱯᱷ ᱣᱟᱨᱠ ᱟᱭᱢᱟ ᱱᱤᱛ ᱦᱟᱹᱵᱤᱡ ᱛᱮ ᱢᱮᱱᱟᱜᱼᱟ᱾ ᱟᱫᱚ ᱩᱱᱤᱭᱟᱜ ᱢᱚᱪᱟ ᱛᱮᱜᱮ ᱵᱚᱱ ᱟᱸᱡᱚᱢ ᱞᱮᱜᱮ᱾ ᱥᱩᱱᱫᱚᱨ ᱢᱟᱱᱚᱥ᱾ ᱟᱭᱢᱟ ᱥᱟᱨᱦᱟᱣ ᱫᱟᱫᱟ᱾ ᱱᱚᱰᱮ ᱢᱚᱧᱪ ᱨᱮ ᱫᱩᱲᱩᱵ ᱟᱠᱟᱱ ᱥᱟᱱᱟᱢ ᱜᱮ ᱟᱹᱰᱤ ᱩᱯᱨᱩᱢ ᱜᱮᱭᱟᱞᱮ ᱟᱨ ᱟᱹᱰᱤ ᱟᱸᱴ ᱠᱚ ᱫᱩᱞᱟᱹᱲᱤᱧᱟ, ᱚᱱᱟ ᱞᱟᱹᱜᱤᱫ ᱟᱹᱰᱤ ᱥᱟᱨᱦᱟᱣ᱾ ᱟᱨ ᱱᱚᱰᱮ ᱯᱮ ᱥᱚᱦᱚᱨ ᱥᱮᱴᱮᱨ ᱟᱠᱟᱱ ᱥᱩᱨ ᱥᱟᱺᱜᱤᱧ ᱠᱷᱚᱱ ᱡᱚᱛᱚ ᱯᱮᱲᱟ ᱠᱚ, ᱟᱨ ᱡᱚᱛᱚ ᱦᱚᱲ ᱤᱧᱟᱹᱜ ᱢᱟᱱᱚᱛ ᱡᱚᱦᱟᱨ᱾ ᱟᱫᱚ ᱛᱮᱦᱮᱧ ᱚᱠᱟᱴᱟᱜ ᱴᱚᱯᱤᱠ ᱤᱧ ᱧᱟᱢ ᱟᱠᱟᱫ ᱨᱚᱲ ᱨᱮᱭᱟᱜ, ᱱᱚᱣᱟ ᱫᱚ ᱢᱤᱫᱴᱮᱡ ᱟᱹᱰᱤ ᱥᱯᱮᱥᱟᱞ ᱴᱚᱯᱤᱠ᱾ ᱵᱚᱞᱮ, ᱚᱠᱚᱭ ᱵᱚᱱ ᱯᱟᱲᱦᱟᱣ ᱵᱟᱲᱟᱭ, ᱥᱟᱦᱤᱛᱭᱚ ᱨᱮᱭᱟᱜ ᱵᱚᱱ ᱪᱚᱨᱪᱟ ᱵᱟᱲᱟᱭ, ᱛᱚᱵᱮ ᱥᱟᱱᱟᱢ ᱦᱚᱲ ᱜᱮᱵᱚᱱ ᱵᱩᱡᱽ ᱛᱤᱭᱳᱜ ᱠᱟᱫᱟ, ᱵᱚᱞᱮ ᱛᱚᱨᱡᱚᱢᱟ, ᱴᱨᱟᱱᱥᱞᱮᱥᱚᱱ ᱫᱚ ᱢᱤᱫᱴᱮᱡ ᱟᱹᱰᱤ ᱥᱯᱮᱥᱟᱞᱟᱭᱤᱡᱽ ᱯᱷᱤᱞᱰ ᱠᱟᱱᱟ᱾ ᱟᱫᱚ ᱚᱱᱟ ᱨᱮᱭᱟᱜ ᱜᱟᱹᱦᱤᱨ ᱛᱮᱫ ᱠᱚᱜᱮ ᱢᱤᱫ ᱵᱟᱨ ᱛᱷᱚᱲᱟ ᱤᱧᱟᱹᱜ ᱟᱱᱟᱴᱠᱟᱨ ᱦᱤᱥᱟᱹᱵ ᱛᱮ ᱵᱚᱞᱮ ᱞᱟᱹᱭ ᱥᱟᱱᱟᱭᱤᱫᱤᱧ ᱠᱟᱱᱟ᱾ ᱟᱨ ᱯᱟᱥᱮᱡ ᱟᱵᱚ ᱛᱟᱞᱟᱨᱮ ᱟᱭᱢᱟ ᱱᱟᱣᱟ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱢᱮᱱᱟᱜ ᱠᱚᱣᱟ, ᱚᱠᱚᱭ ᱫᱚᱠᱚ ᱚᱞᱚᱜ ᱠᱟᱱᱟ, ᱯᱟᱥᱮᱡ ᱩᱱᱠᱩ ᱞᱟᱹᱜᱤᱫ ᱛᱷᱚᱲᱟ ᱜᱟᱱ ᱩᱫᱽᱜᱟᱹᱣ ᱱᱟ᱾ ᱪᱮᱫᱟᱜ ᱡᱮ, ᱡᱮᱭᱥᱮ ᱫᱟᱫᱟᱭ ᱢᱮᱱ ᱠᱮᱫᱟ, ᱵᱚᱞᱮ ᱚᱞ ᱢᱟ ᱵᱚᱱ ᱚᱞᱮᱫ, ᱢᱮᱱᱠᱷᱟᱱ ᱛᱤᱱᱟᱹᱜ ᱦᱚᱲ ᱠᱚ ᱯᱟᱲᱦᱟᱣᱟ? ᱢᱮᱱᱠᱷᱟᱱ ᱱᱚᱣᱟ ᱨᱮᱭᱟᱜ ᱡᱟᱹᱨᱩᱲ ᱛᱮᱫ ᱢᱮᱱᱟᱜᱼᱟ᱾ ᱪᱮᱫᱟᱜ ᱡᱮ ᱚᱞ ᱥᱮ ᱢᱤᱰᱤᱭᱟ ᱨᱮᱭᱟᱜ ᱚᱠᱟᱴᱟᱜ ᱡᱤᱱᱤᱥ ᱠᱟᱱᱟ, ᱫᱟᱫᱟ ᱥᱤᱱᱮᱢᱟ ᱵᱮᱱᱟᱣᱟ, ᱤᱧ ᱯᱩᱛᱷᱤᱧ ᱚᱞᱟ, ᱛᱚ ᱱᱚᱣᱟ ᱫᱚ ᱢᱤᱫᱴᱮᱡ ᱰᱚᱠᱩᱢᱮᱱᱴᱮᱥᱚᱱ ᱨᱮᱭᱟᱜ ᱦᱚᱸ ᱠᱟᱱᱟ᱾ ᱢᱤᱫᱴᱮᱡ ᱨᱟᱹᱠᱷᱤ ᱡᱚᱜᱟᱣ, ᱵᱚᱞᱮ ᱱᱤᱛᱚᱜ ᱚᱠᱟᱴᱟᱜ ᱥᱚᱢᱚᱭ ᱪᱟᱞᱟᱜ ᱠᱟᱱᱟ, ᱚᱱᱟ ᱵᱟᱵᱚᱫ ᱛᱮᱦᱚᱸᱢ ᱚᱞ ᱠᱷᱟᱡ, ᱤᱭᱟᱹ ᱠᱷᱟᱡ, ᱛᱚ ᱱᱚᱣᱟ ᱫᱚ ᱯᱷᱤᱭᱩᱪᱟᱨ, ᱵᱚᱞᱮ, ᱵᱷᱚᱵᱤᱥᱥᱚᱛ ᱨᱮ ᱢᱤᱫᱴᱮᱱ ᱨᱮᱯᱷᱟᱨᱮᱱᱥ ᱢᱮᱱᱟᱜᱼᱟ᱾ ᱟᱨ ᱦᱚᱲ ᱠᱚ ᱚᱸᱰᱮ ᱠᱷᱚᱱ ᱠᱚ ᱵᱩᱡᱽ ᱛᱤᱭᱳᱜ ᱫᱟᱲᱮᱭᱟᱜᱼᱟ, ᱵᱚᱞᱮ, ᱱᱚᱣᱟ ᱯᱤᱨᱤᱭᱚᱰ ᱪᱮᱫ ᱠᱟᱱᱟ᱾ ᱟᱫᱚ ᱵᱤᱥᱮᱥ ᱠᱟᱭ ᱫᱚ ᱤᱧ ᱫᱚ ᱠᱤᱥᱟᱹ ᱚᱞ ᱤᱧ ᱨᱟᱹᱥᱠᱟᱹᱜᱼᱟ, ᱠᱤᱥᱟᱹ ᱚᱞ ᱨᱮ ᱢᱚᱡᱽ ᱤᱧ ᱟᱹᱭᱠᱟᱹᱣᱟ, ᱢᱮᱱᱠᱷᱟᱱ ᱴᱨᱟᱱᱥᱞᱮᱥᱚᱱ ᱨᱮ ᱪᱮᱫ ᱞᱮᱠᱟᱛᱤᱧ ᱵᱚᱞᱚᱭᱮᱱᱟ, ᱚᱱᱟ ᱤᱧ ᱞᱟᱹᱭᱮᱫᱟ᱾ ᱵᱚᱞᱮ, ᱤᱧ ᱟᱹᱭᱠᱟᱹᱣᱮᱫ ᱛᱟᱦᱮᱱᱟ, ᱵᱚᱞᱮ, ᱟᱵᱚ ᱤᱭᱟᱹ ᱨᱮ, ᱠᱟᱨᱤᱠᱩᱞᱟᱢ, ᱵᱚᱞᱮ, ᱥᱠᱩᱞ, ᱠᱚᱞᱮᱡᱽ ᱠᱚᱨᱮ ᱥᱮ ᱥᱤᱞᱮᱵᱟᱥ ᱠᱚᱨᱮ ᱥᱴᱟᱰᱤ ᱢᱮᱴᱮᱨᱤᱭᱟᱞ ᱛᱷᱚᱲᱟ ᱠᱚᱢ ᱜᱮ᱾ ᱟᱫᱚ ᱚᱱᱟ ᱠᱷᱚᱱ ᱵᱚᱞᱮᱧ ᱮᱦᱚᱵ ᱠᱮᱫᱟ᱾ ᱚᱱᱠᱟᱧ ᱟᱴᱠᱟᱨ ᱠᱮᱫᱟ, ᱵᱚᱞᱮ, ᱤᱧ ᱴᱨᱟᱱᱥᱞᱮᱥᱚᱱ ᱢᱚᱡᱽ ᱤᱧ ᱫᱟᱲᱮᱭᱟᱜ ᱠᱷᱟᱡ, ᱛᱚᱵᱮ ᱪᱮᱫᱟᱜ ᱚᱱᱟ ᱣᱟᱨᱞᱰ ᱞᱤᱴᱟᱨᱮᱪᱟᱨ ᱨᱮᱭᱟᱜ ᱠᱞᱟᱥᱤᱠ ᱠᱚ ᱚᱠᱟ ᱠᱚ ᱢᱮᱱᱟᱜᱼᱟ, ᱚᱱᱟ ᱥᱟᱱᱛᱟᱲᱤ ᱛᱮ ᱪᱮᱫᱟᱜ ᱵᱟᱹᱧ ᱛᱚᱨᱡᱚᱢᱟ? ᱟᱫᱚ ᱱᱚᱣᱟ ᱨᱮ ᱟᱹᱰᱤ ᱜᱚᱲᱚ ᱫᱚᱧ ᱧᱟᱢ ᱠᱮᱫᱟ, ᱪᱮᱫᱟᱜ ᱡᱮ ᱩᱱ ᱡᱚᱠᱷᱮᱡ ᱡᱩᱜᱽ ᱥᱤᱨᱡᱚᱱ ᱨᱮ ᱪᱟᱞᱟᱣᱮᱫ ᱛᱟᱦᱮᱱᱟ, ᱵᱚᱞᱮ, ᱢᱟᱱᱞᱤᱭᱟ ᱟᱢ ᱡᱟᱦᱟᱱᱟᱜ ᱮᱢ ᱠᱟᱹᱢᱤ ᱠᱟᱱᱟ ᱟᱨ ᱚᱱᱟ ᱯᱟᱵᱽᱞᱤᱠᱞᱤ ᱵᱟᱢ ᱰᱤᱥᱤᱢᱤᱱᱮᱴ ᱫᱟᱲᱮᱭᱟᱜ ᱠᱟᱱᱟ, ᱵᱟᱢ ᱩᱫᱩᱜ ᱫᱟᱲᱮᱭᱟᱠᱚ ᱠᱟᱱᱟ, ᱛᱚᱵᱮ ᱩᱱᱟᱹᱜ ᱨᱟᱹᱥᱠᱟᱹ ᱫᱚ ᱵᱟᱭ ᱦᱤᱡᱩᱜᱼᱟ᱾ ᱢᱮᱱᱠᱷᱟᱱ ᱪᱮᱫᱟᱜ ᱡᱮ ᱟᱞᱮ ᱡᱩᱜᱽ ᱥᱤᱨᱡᱚᱱ ᱞᱮ ᱥᱚᱫᱚᱨᱮᱫ ᱛᱟᱦᱮᱱᱟ, ᱚᱱᱟ ᱠᱟᱨᱚᱱ ᱛᱮ ᱱᱚᱣᱟ ᱟᱹᱛ ᱟᱨ ᱚᱯᱥᱚᱨ ᱫᱚ ᱛᱟᱦᱮᱸ ᱠᱟᱱᱟ ᱤᱧ ᱴᱷᱮᱱ᱾ ᱟᱫᱚ ᱟᱪᱠᱟ ᱜᱮ ᱚᱱᱟ ᱤᱭᱟᱹᱧ ᱦᱟᱛᱟᱣ ᱠᱮᱫᱟ, ᱟᱪᱪᱷᱟ, ᱠᱟᱹᱦᱱᱤ ᱢᱟᱧ ᱚᱞᱮᱫ ᱠᱟᱱ ᱜᱮ, ᱢᱮᱱᱠᱷᱟᱱ ᱚᱱᱟ ᱴᱨᱟᱱᱥᱞᱮᱥᱚᱱ ᱪᱮᱫ ᱞᱮᱠᱟ ᱦᱩᱭᱩᱜ ᱠᱟᱱᱟ ᱥᱟᱱᱛᱟᱲᱤ ᱨᱮ, ᱚᱱᱟ ᱨᱮᱭᱟᱜ ᱤᱧ ᱠᱩᱨᱩᱢᱩᱴᱩᱭᱟ᱾ ᱟᱫᱚ ᱵᱚᱞᱮ ᱤᱧ ᱚᱠᱟᱴᱟᱜ ᱴᱨᱟᱱᱥᱞᱮᱥᱚᱱ ᱤᱧ ᱮᱦᱚᱵ ᱠᱮᱫᱟ ᱥᱟᱱᱛᱟᱲᱤ ᱛᱮ, ᱛᱚ ᱟᱹᱰᱤ ᱡᱟᱹᱥᱛᱤ ᱫᱚ ᱵᱟᱹᱧ ᱯᱟᱲᱦᱟᱣ ᱟᱠᱟᱫ ᱛᱟᱦᱮᱱᱟ, ᱵᱚᱞᱮ ᱮᱴᱟᱜ ᱴᱨᱟᱱᱥᱞᱮᱥᱚᱱ ᱥᱟᱱᱛᱟᱲᱤ ᱨᱮ ᱵᱚᱞᱮ ᱪᱮᱫ ᱞᱮᱠᱟ ᱠᱚ ᱛᱚᱨᱡᱚᱢᱟ ᱟᱠᱟᱫᱟ, ᱵᱟᱹᱧ ᱯᱟᱲᱦᱟᱣ ᱟᱠᱟᱫᱟ᱾ ᱟᱫᱚ ᱤᱧᱟᱹᱜ ᱮᱛᱚᱦᱚᱵ ᱫᱚ ᱵᱚᱞᱮ ᱤᱧ ᱞᱮᱠᱟ ᱛᱮᱜᱮ ᱮᱦᱚᱵ᱾ ᱟᱫᱚ ᱵᱚᱞᱮ ᱢᱤᱫ ᱞᱮᱠᱟᱛᱮ ᱤᱧ ᱵᱷᱤᱛᱨᱤ ᱨᱮᱭᱟᱜ ᱚᱠᱟᱴᱟᱜ ᱥᱚᱢᱵᱷᱟᱵᱚᱱᱟ ᱢᱮᱱᱟᱜᱼᱟ, ᱚᱱᱟᱧ ᱮᱠᱥᱯᱞᱳᱨ ᱠᱮᱫᱟ᱾ ᱛᱚ ᱚᱱᱟᱨᱮ ᱯᱟᱹᱦᱤᱞ ᱚᱠᱟᱴᱟᱜ ᱠᱤᱥᱟᱹ ᱤᱧ ᱴᱨᱟᱱᱥᱞᱮᱴ ᱠᱮᱫᱟ, ᱚᱱᱟ ᱫᱚ ᱤᱝᱞᱤᱥ ᱨᱮᱭᱟᱜ ᱟᱹᱰᱤ ᱢᱟᱨᱟᱝ ᱠᱞᱟᱥᱤᱠ ᱠᱟᱱᱟ, ᱳ ᱦᱮᱱᱨᱤᱣᱟᱜ The Gift of the Magi᱾ ᱟᱫᱚ ᱴᱨᱟᱱᱥᱞᱮᱥᱚᱱ ᱠᱟᱹᱢᱤ ᱵᱚᱞᱮ ᱤᱧ ᱵᱩᱡᱷᱟᱹᱣ ᱠᱮᱫᱟ, ᱱᱚᱣᱟ ᱠᱤᱥᱟᱹ ᱡᱩᱫᱤ ᱤᱧ ᱴᱨᱟᱱᱥᱞᱮᱴ ᱫᱟᱲᱮ ᱠᱷᱟᱡ ᱥᱟᱱᱛᱟᱞᱤ ᱨᱤᱰᱟᱨ ᱞᱟᱹᱜᱤᱫ, ᱛᱚᱵᱮ ᱤᱧ ᱫᱚ ᱤᱝᱞᱤᱥ ᱠᱷᱚᱱ ᱫᱚ ᱥᱮ ᱦᱤᱱᱫᱤ ᱠᱷᱚᱱ ᱫᱚ ᱡᱟᱦᱟᱱᱟᱜ ᱡᱤᱱᱤᱥ ᱜᱤᱧ ᱴᱨᱟᱱᱥᱞᱮᱴ ᱫᱟᱲᱮᱭᱟᱜᱼᱟ᱾ ᱟᱫᱚ ᱱᱚᱣᱟ ᱫᱚ ᱢᱤᱫᱴᱮᱱ ᱪᱮᱞᱮᱧᱡᱽ ᱞᱮᱠᱟᱛᱮᱧ ᱦᱟᱛᱟᱣ ᱠᱮᱫᱟ᱾ ᱟᱫᱚ ᱱᱚᱣᱟ ᱠᱤᱥᱟᱹ ᱴᱨᱟᱱᱥᱞᱮᱴ ᱨᱮᱫᱚ ᱟᱹᱰᱤ ᱢᱤᱫᱴᱮᱡ ᱠᱚᱞᱮᱵᱚᱨᱮᱴᱤᱵᱷ ᱮᱯᱷᱚᱨᱴ ᱦᱚᱸ ᱢᱮᱱᱟᱜᱼᱟ, ᱪᱮᱫᱟᱜ ᱡᱮ ᱱᱚᱣᱟ ᱴᱨᱟᱱᱥᱞᱮᱥᱚᱱ ᱨᱮᱫᱚ ᱛᱚᱞᱚᱢ ᱫᱟ ᱟᱹᱰᱤ ᱟᱸᱴᱮ ᱜᱚᱲᱚ ᱟᱠᱟᱫᱤᱧᱟ᱾ ᱵᱚᱞᱮ ᱟᱭᱢᱟ ᱴᱟᱨᱢᱤᱱᱳᱞᱚᱡᱤ, ᱪᱮᱫ ᱞᱮᱠᱟ ᱟᱵᱚ ᱴᱨᱟᱱᱥᱞᱮᱥᱚᱱ, ᱚᱠᱚᱭ ᱞᱤᱴᱟᱨᱮᱪᱟᱨ ᱨᱮᱱ ᱥᱴᱩᱰᱮᱱᱴ ᱠᱟᱱᱟ ᱵᱚᱱ, ᱴᱨᱟᱱᱥᱞᱮᱥᱚᱱ ᱛᱷᱤᱭᱳᱨᱤ ᱦᱤᱥᱟᱹᱵ ᱛᱮᱵᱚᱱ ᱵᱟᱰᱟᱭ ᱜᱮᱭᱟ᱾ ᱵᱚᱞᱮ ᱠᱚ ᱢᱮᱱᱟ ᱢᱤᱫᱴᱮᱡ ᱫᱚ ᱞᱤᱴᱟᱨᱟᱞ ᱴᱨᱟᱱᱥᱞᱮᱥᱚᱱ, ᱵᱚᱞᱮ ᱥᱚᱵᱫ ᱴᱩ ᱥᱚᱵᱫ ᱴᱨᱟᱱᱥᱞᱮᱥᱚᱱ, ᱟᱨ ᱢᱤᱫᱴᱮᱡ ᱫᱚ ᱵᱷᱟᱣ ᱚᱱᱟ ᱨᱮᱭᱟᱜ ᱴᱨᱟᱱᱥᱞᱮᱴ ᱫᱟ, ᱥᱚᱵᱫ ᱫᱚ ᱥᱮᱢ ᱴᱩ ᱥᱮᱢ ᱫᱚ ᱵᱟᱝ ᱛᱟᱦᱮᱱᱟ᱾ ᱟᱫᱚ ᱤᱧ ᱫᱚᱧ ᱜᱚᱴᱟ ᱠᱮᱫᱟ, ᱟᱨ ᱫᱚᱥᱟᱨ ᱚᱱᱟ ᱴᱨᱟᱱᱥᱞᱮᱥᱚᱱ ᱛᱷᱤᱭᱳᱨᱤ ᱨᱮᱭᱟᱜ ᱫᱚᱥᱟᱨ ᱤᱭᱟᱹ ᱦᱚᱸ ᱠᱟᱱᱟ, ᱵᱚᱞᱮ ᱥᱟᱦᱤᱛ ᱨᱮ ᱴᱨᱟᱱᱥᱞᱮᱥᱚᱱ ᱫᱚ ᱠᱟᱱᱟ ᱵᱚᱞᱮ ᱢᱤᱫᱴᱮᱡ ᱮᱴᱟᱜ ᱠᱟᱞᱪᱟᱨ, ᱟᱢ ᱚᱱᱟ ᱫᱚ ᱥᱳᱨᱥ ᱠᱟᱱᱟ, ᱟᱨ ᱟᱢ ᱚᱠᱚᱭ ᱴᱷᱮᱱ ᱟᱹᱜᱩᱭᱮᱫᱟ ᱚᱱᱟ ᱫᱚ ᱴᱟᱨᱜᱮᱴ ᱠᱟᱱᱟ᱾ ᱟᱫᱚ ᱥᱳᱨᱥ ᱟᱨ ᱴᱟᱨᱜᱮᱴ ᱛᱟᱞᱟᱨᱮ ᱪᱮᱫ ᱞᱮᱠᱟᱢ ᱠᱚᱢᱤᱭᱩᱱᱤᱠᱮᱴ ᱫᱟᱲᱮᱭᱟᱜᱼᱟ, ᱵᱚᱞᱮ ᱦᱟᱹᱱᱠᱩᱣᱟᱜ ᱠᱟᱛᱷᱟ ᱮᱠᱟᱴᱟᱜ ᱚᱞ ᱠᱟᱱᱟ ᱢᱤᱫᱴᱮᱡ ᱡᱩᱫᱟᱹ ᱠᱚᱱᱴᱮᱠᱥᱴ ᱨᱮ, ᱮᱠᱟᱴᱟᱜ ᱫᱚ ᱟᱢᱨᱮᱱ ᱚᱠᱚᱭ ᱴᱟᱨᱜᱮᱴ ᱚᱰᱤᱭᱮᱱᱥ ᱠᱟᱱᱟ ᱠᱚ ᱯᱟᱥᱮᱡ ᱵᱟᱠᱚ ᱵᱟᱲᱟᱭᱟ᱾ ᱛᱚᱵᱮ ᱚᱱᱟ ᱠᱚᱢᱤᱭᱩᱱᱤᱠᱮᱥᱚᱱ, ᱚᱱᱟ ᱪᱮᱫ ᱞᱮᱠᱟᱢ ᱠᱚᱢᱤᱭᱩᱱᱤᱠᱮᱴ? ᱛᱚ ᱟᱫᱚ ᱪᱮᱞᱮᱧᱡᱽ ᱫᱚ ᱤᱧ ᱫᱚ ᱱᱚᱣᱟ ᱜᱮ ᱛᱟᱦᱮᱸ ᱠᱟᱱᱟ᱾ ᱪᱮᱫᱟᱜ ᱡᱮ ᱟᱭᱢᱟ ᱦᱚᱲ ᱜᱮ ᱯᱟᱥᱮᱡ ᱵᱚᱱ ᱯᱟᱲᱦᱟᱣ ᱠᱟᱫᱟ ᱚᱱᱟ ᱠᱤᱥᱟᱹ ᱫᱚ, The Gift of the Magi᱾ ᱛᱚ ᱯᱟᱹᱦᱤᱞ ᱠᱟᱛᱷᱟ ᱠᱟᱱᱟ ᱵᱚᱞᱮ ᱚᱱᱟ ᱱᱟᱹᱠᱤᱡ ᱨᱮᱭᱟᱜ ᱜᱤᱯᱷᱴ ᱤᱭᱟᱹ, ᱦᱮᱸ᱾ ᱟᱫᱚ ᱚᱱᱟᱧ ᱦᱩᱫᱤᱥ ᱠᱮᱫᱟ ᱵᱚᱞᱮ ᱟᱜᱟᱨ ᱮᱡ ᱤᱴ ᱤᱡ, ᱢᱚᱛᱞᱚᱵ ᱣᱟᱨᱰ ᱴᱩ ᱣᱟᱨᱰ ᱴᱨᱟᱱᱥᱞᱮᱥᱚᱱ ᱤᱧ ᱫᱚᱦᱚᱭ ᱠᱷᱟᱱ ᱟᱨ ᱱᱟᱹᱠᱤᱡ ᱨᱮᱭᱟᱜ ᱚᱠᱟᱴᱟᱜ ᱟᱫᱟᱱ, ᱱᱟᱹᱠᱤᱡ ᱩᱵ ᱨᱮᱭᱟᱜ ᱚᱠᱟᱴᱟᱜ ᱟᱫᱟᱱ ᱯᱨᱚᱫᱟᱱ ᱦᱩᱭᱩᱜ ᱠᱟᱱᱟ, ᱟᱫᱚ ᱱᱚᱣᱟ ᱫᱚ ᱟᱵᱚᱨᱮᱱ ᱥᱟᱱᱛᱟᱲ ᱨᱤᱰᱟᱨ ᱪᱮᱫ ᱞᱮᱠᱟ ᱠᱚ ᱦᱟᱛᱟᱣᱟ? ᱟᱫᱚ ᱮᱱᱦᱚᱸᱧ ᱢᱮᱱ ᱠᱮᱫᱟ, ᱛᱚ ᱱᱚᱣᱟ ᱫᱚ ᱤᱧ ᱫᱚ ᱣᱟᱨᱰ ᱴᱩ ᱣᱟᱨᱰ ᱜᱤᱧ ᱴᱨᱟᱱᱥᱞᱮᱴ, ᱵᱟᱹᱧ ᱵᱚᱫᱚᱞᱟ᱾ ᱤᱧ ᱧᱮᱞ ᱮᱫᱟ ᱪᱮᱫ ᱦᱩᱭᱩᱜ ᱠᱟᱱᱟ ᱱᱚᱣᱟ ᱨᱮᱭᱟᱜ ᱨᱤᱭᱮᱠᱥᱚᱱ᱾ ᱟᱨ ᱫᱚᱥᱟᱨ ᱠᱟᱛᱷᱟ ᱱᱚᱣᱟ ᱦᱩᱭᱩᱜ ᱠᱟᱱᱟ ᱴᱨᱟᱱᱥᱞᱮᱥᱚᱱ ᱨᱮ, ᱡᱮ ᱴᱨᱟᱱᱥᱞᱮᱥᱚᱱ ᱢᱟᱱᱞᱤᱭᱟ ᱤᱧ ᱥᱳᱨᱥ ᱞᱮᱝᱜᱩᱭᱮᱡᱽ ᱩᱱᱟᱹᱜ ᱵᱟᱹᱧ ᱦᱚᱧ ᱵᱟᱲᱟᱭ ᱠᱷᱟᱱ, ᱩᱱᱟᱹᱜ ᱛᱷᱚᱲᱟ ᱛᱷᱚᱲᱟ ᱱᱟᱥᱮ ᱱᱟᱥᱮᱧ ᱵᱟᱲᱟᱭ ᱠᱷᱟᱱ, ᱟᱨ ᱴᱟᱨᱜᱮᱴ ᱞᱮᱝᱜᱩᱭᱮᱡᱽ ᱴᱷᱤᱠ ᱴᱷᱟᱠ ᱤᱧ ᱵᱟᱲᱟᱭ ᱠᱷᱟᱱ, ᱛᱚᱵᱮ ᱦᱚᱸ ᱴᱨᱟᱱᱥᱞᱮᱥᱚᱱ ᱜᱟᱱᱚᱜᱼᱟ᱾ ᱪᱮᱫ ᱞᱮᱠᱟᱛᱮ? ᱵᱚᱞᱮ ᱢᱤᱫᱴᱮᱡ ᱠᱤᱥᱟᱹ ᱥᱮ ᱥᱴᱳᱨᱤ ᱨᱮᱱ ᱥᱟᱱᱟᱢ ᱠᱷᱚᱱ ᱚᱠᱚᱭ ᱠᱤᱥᱟᱹᱭ ᱵᱩᱡᱷᱟᱹᱣ ᱠᱟᱫᱟ, ᱩᱱᱤ ᱫᱚ ᱦᱩᱭᱩᱜ ᱠᱟᱱᱟᱭ ᱤᱫᱟᱨ ᱨᱟᱭᱴᱟᱨ ᱮ ᱦᱩᱭᱩᱜᱼᱟ, ᱵᱟᱝᱠᱷᱟᱱ ᱴᱨᱟᱱᱥᱞᱮᱴᱟᱨ ᱮ ᱦᱩᱭᱩᱜᱼᱟ᱾ ᱴᱨᱟᱱᱥᱞᱮᱴᱟᱨ ᱫᱚ ᱚᱱᱟ ᱤᱭᱟᱹᱛᱮ ᱦᱩᱭᱩᱜᱼᱟ, ᱪᱮᱫᱟᱜ ᱡᱮ ᱢᱤᱫᱴᱮᱡ ᱴᱨᱟᱱᱥᱞᱮᱴᱟᱨ ᱫᱚ ᱵᱚᱞᱮ ᱨᱟᱭᱴᱟᱨᱟᱜ ᱵᱚᱦᱚᱜ ᱵᱷᱤᱛᱨᱤ ᱨᱮ ᱵᱚᱞᱚ ᱠᱟᱛᱮ ᱚᱱᱟᱭ ᱧᱮᱞᱟ, ᱢᱤᱢᱤᱫᱴᱤᱡ ᱥᱟᱵᱟᱫ ᱚᱠᱟᱴᱟᱜ ᱵᱮᱵᱚᱦᱟᱨ ᱟᱠᱟᱱᱟ, ᱪᱮᱫᱟᱜ ᱵᱮᱵᱚᱦᱟᱨ ᱟᱠᱟᱱᱟ, ᱚᱱᱟ ᱛᱚᱡᱽᱵᱤᱡ ᱠᱟᱛᱮ, ᱚᱱᱟ ᱵᱩᱡᱷᱟᱹᱣ ᱠᱟᱛᱮ, ᱚᱱᱟ ᱞᱟᱭᱤᱱ ᱵᱩᱡᱷᱟᱹᱣ ᱠᱟᱛᱮ, ᱚᱱᱟᱭᱟᱜ ᱯᱷᱤᱞᱚᱥᱚᱯᱷᱤ ᱵᱩᱡᱷᱟᱹᱣ ᱠᱟᱛᱮ ᱚᱱᱟ ᱫᱚᱭ ᱛᱚᱨᱡᱚᱢᱟᱭᱟ᱾ ᱟᱫᱚ ᱴᱨᱟᱱᱥᱞᱮᱥᱚᱱ ᱛᱮ ᱤᱧᱟᱹᱜ ᱟᱹᱰᱤ ᱞᱟᱵᱷ ᱦᱚᱸ ᱦᱩᱭ ᱠᱟᱱᱟ᱾ ᱵᱚᱞᱮ ᱞᱟᱦᱟ ᱫᱚ ᱯᱟᱥᱮᱡ ᱤᱧ ᱟᱹᱭᱠᱟᱹᱣ ᱠᱟᱱᱟ ᱤᱧᱟᱹᱜ ᱤᱝᱞᱤᱥ ᱫᱚ ᱩᱱᱟᱹᱜ ᱢᱚᱡᱽ ᱫᱚ ᱵᱟᱝ ᱛᱟᱦᱮᱸ ᱠᱟᱱᱟ, ᱴᱷᱤᱠ ᱪᱚᱞᱮᱜᱟ, ᱞᱮᱠᱤᱱ ᱛᱤᱱ ᱠᱷᱚᱱ ᱤᱝᱨᱮᱡᱤ ᱨᱮᱭᱟᱜ ᱴᱨᱟᱱᱥᱞᱮᱥᱚᱱ ᱤᱧ ᱮᱦᱚᱵ ᱠᱮᱫᱟ ᱥᱟᱱᱛᱟᱞᱤ ᱛᱮ, ᱛᱚ ᱯᱨᱚᱛᱮᱠ ᱣᱟᱨᱰ ᱵᱚᱞᱮ ᱤᱝᱞᱤᱥ ᱛᱮ ᱚᱠᱟᱴᱟᱜ ᱚᱞ ᱠᱟᱱᱟ, ᱟᱨ ᱪᱮᱫᱟᱜ ᱡᱮ ᱳ ᱦᱮᱱᱨᱤ ᱫᱚ ᱟᱢᱮᱨᱤᱠᱟᱱ ᱤᱝᱞᱤᱥ ᱮ ᱚᱞ ᱠᱟᱫᱟ, ᱛᱚᱵᱮ ᱟᱢᱮᱨᱤᱠᱟᱱ ᱤᱝᱞᱤᱥ ᱫᱚ ᱟᱨᱦᱚᱸ ᱛᱷᱚᱲᱟ ᱡᱩᱫᱟᱹ ᱢᱟᱪᱷᱟ ᱛᱟᱦᱮᱱᱟ᱾ ᱵᱚᱞᱮ ᱛᱚᱵᱮ ᱩᱱᱤ ᱢᱟᱱᱮ ᱪᱮᱫ ᱮ ᱨᱚᱲ ᱥᱟᱱᱟᱭᱮ ᱠᱟᱱᱟ, ᱚᱱᱟ ᱵᱷᱤᱛᱨᱤ ᱨᱮ ᱵᱚᱞᱚᱜ ᱦᱩᱭᱩᱜ ᱛᱤᱧᱟᱹ, ᱛᱚᱵᱮ ᱜᱤᱧ ᱴᱨᱟᱱᱥᱞᱮᱴ ᱫᱟᱲᱮᱭᱟᱜᱼᱟ᱾ ᱟᱫᱚ ᱞᱟᱵᱷ ᱫᱚ ᱱᱚᱣᱟ ᱦᱩᱭᱩᱜ ᱠᱟᱱᱟ, ᱵᱚᱞᱮ ᱟᱢ ᱡᱩᱫᱤᱢ ᱴᱨᱟᱱᱥᱞᱮᱴ ᱮᱫ ᱠᱷᱟᱡ, ᱦᱟᱱᱟᱴᱟᱜ ᱵᱷᱟᱥᱟ, ᱥᱳᱨᱥ ᱵᱷᱟᱥᱟ ᱦᱚᱸ ᱢᱚᱡᱽ ᱛᱮᱢ ᱜᱟᱱᱰᱚᱱᱚᱜ ᱠᱟᱱᱟ, ᱵᱚᱞᱚᱜ ᱠᱟᱱᱟ, ᱛᱚ ᱚᱱᱟ ᱫᱚ ᱪᱮᱫ ᱦᱚᱸᱢ ᱪᱮᱫ ᱮᱫᱟ᱾ ᱟᱫᱚ ᱱᱚᱣᱟ ᱦᱚᱸ ᱚᱱᱟ ᱯᱟᱹᱦᱤᱞ, ᱟᱫᱚ ᱱᱚᱣᱟ ᱛᱤᱨᱮᱧ ᱴᱨᱟᱱᱥᱞᱮᱴ ᱠᱮᱫᱟ, ᱛᱚ ᱛᱚᱱᱚᱞ ᱫᱟ ᱥᱟᱶᱛᱮᱧ ᱜᱟᱞᱢᱟᱨᱟᱣ ᱫᱟ, ᱱᱚᱣᱟ ᱢᱟᱡᱟᱭ ᱫᱚ ᱪᱮᱫ ᱵᱚᱱ ᱪᱤᱠᱟᱹᱭᱟ? ᱱᱚᱣᱟ ᱴᱟᱨᱢ ᱪᱮᱫ ᱠᱟᱱᱟ ᱱᱚᱣᱟ? ᱟᱫᱚ ᱚᱱᱟᱨᱮ ᱛᱟᱭᱚᱢ ᱨᱮᱠᱚ ᱤᱭᱟᱹ ᱟᱠᱟᱫ ᱜᱮᱭᱟ, ᱢᱟᱡᱟᱭ ᱫᱚ ᱮᱱᱛᱮᱫ ᱡᱤᱥᱩ ᱢᱟᱹᱥᱤ ᱡᱚᱱᱚᱢ ᱡᱚᱠᱷᱮᱡ ᱚᱠᱚᱭ ᱩᱱᱠᱩ ᱨᱟᱡᱟ ᱠᱚ ᱪᱟᱞᱟᱜ ᱠᱟᱱ ᱛᱟᱦᱮᱸᱱ, ᱤᱯᱤᱞ ᱯᱟᱸᱡᱟ ᱠᱟᱛᱮ, ᱩᱱᱠᱩ ᱠᱚ ᱛᱟᱦᱮᱸ ᱠᱟᱱᱟ᱾ ᱟᱫᱚ ᱛᱚᱱᱚᱞ ᱫᱟᱧ ᱠᱩᱞᱤ ᱠᱮᱫ ᱠᱚᱣᱟ, ᱚᱱᱟ ᱪᱮᱫ ᱤᱧ ᱪᱤᱠᱟᱹᱭᱟ? ᱚᱱᱟ ᱴᱟᱨᱢ ᱫᱚ, ᱟᱫᱚ ᱩᱱᱤ ᱫᱚ ᱟᱹᱰᱤ ᱤᱭᱟᱹᱛᱮ ᱢᱮᱱ ᱠᱮᱫᱟ, ᱟᱹᱰᱤ ᱠᱚᱱᱯᱷᱤᱰᱮᱱᱥ ᱜᱮ ᱥᱟᱶ᱾ ᱩᱱᱤ ᱫᱟᱫᱟ ᱫᱤᱥᱚᱢ ᱫᱤᱥᱚᱢ ᱥᱟᱱᱛᱟᱲ ᱜᱮ ᱛᱟᱦᱮᱸ ᱠᱟᱱᱟ᱾ ᱚᱱᱟ ᱫᱷᱟᱨᱟᱛᱮ ᱟᱫᱚ ᱛᱚᱵᱮ ᱞᱟᱹᱭ ᱢᱮ, ᱢᱟᱡᱟᱭ ᱫᱚ ᱪᱮᱫ ᱠᱟᱱᱟ? ᱢᱟᱡᱟᱭ ᱫᱚ ᱢᱟᱹᱡᱷᱤ ᱠᱟᱱᱟ᱾ ᱟᱫᱚ ᱵᱚᱞᱮ ᱞᱟᱭᱤᱴ ᱦᱟᱨᱴᱮᱰᱞᱤ ᱨᱚᱲ ᱠᱮᱫᱟᱭ, ᱵᱩᱡᱷᱟᱹᱣ ᱠᱮᱫᱟ, ᱢᱮᱱᱠᱷᱟᱱ ᱠᱟᱛᱷᱟ ᱫᱚ ᱚᱱᱟ ᱠᱟᱱ ᱜᱮᱭᱟ, ᱵᱚᱞᱮ ᱚᱱᱟ ᱢᱟᱡᱟᱭ ᱫᱚ ᱢᱟᱹᱡᱷᱤ ᱞᱮᱠᱟᱱ ᱜᱮ ᱡᱤᱱᱤᱥ ᱠᱟᱱᱟ, ᱵᱚᱞᱮ ᱦᱮᱰᱢᱮᱱ ᱞᱮᱠᱟ ᱜᱮ᱾ ᱚᱠᱚᱭ ᱠᱚ ᱪᱟᱞᱟᱜ ᱠᱟᱱᱟ ᱩᱱᱠᱩ ᱫᱚ ᱢᱤᱫᱴᱮᱡ ᱥᱴᱮᱴᱟᱥ ᱣᱟᱞᱟ ᱦᱚᱲ ᱠᱚ ᱛᱟᱦᱮᱸ ᱠᱟᱱᱟ᱾ ᱠᱟᱛᱷᱟ ᱫᱚ ᱱᱚᱣᱟ ᱠᱟᱱᱟ᱾ ᱛᱚ ᱚᱱᱟ ᱦᱤᱥᱟᱹᱵ ᱛᱮᱜᱮ ᱚᱱᱟ ᱴᱨᱟᱱᱥᱞᱮᱥᱚᱱ ᱫᱚᱧ ᱯᱩᱨᱟᱹᱣ ᱠᱮᱫᱟ᱾ ᱟᱫᱚ ᱱᱚᱣᱟ ᱴᱨᱟᱱᱥᱞᱮᱥᱚᱱ ᱤᱧ ᱯᱩᱨᱟᱹᱣ ᱠᱮᱫ ᱠᱷᱟᱡ, ᱚᱱᱟ ᱯᱷᱤᱰᱵᱮᱠ ᱦᱤᱡᱩᱜ ᱠᱟᱱᱟ᱾ ᱛᱚ ᱟᱵᱚᱨᱮᱱ ᱟᱹᱰᱤ ᱫᱩᱞᱟᱹᱲᱤᱭᱟᱹ ᱠᱩᱢᱟᱹᱝ ᱦᱚᱲ ᱢᱮᱱᱟᱭᱟ, ᱰᱚᱠᱴᱚᱨ ᱠᱞᱮᱢᱮᱱᱴ ᱥᱚᱨᱮᱱ, ᱩᱱᱤ ᱢᱮᱱᱫᱟ, "ᱦᱮᱸᱫᱟ ᱵᱟᱹᱵᱩ, ᱛᱷᱚᱲᱟᱢ ᱵᱚᱫᱚᱞ ᱞᱮᱠᱷᱟᱡ ᱵᱟᱛᱨᱟᱣ ᱦᱩᱭ ᱠᱚᱜᱼᱟ, ᱦᱮᱸ, ᱵᱚᱞᱮ ᱨᱚᱥ ᱟᱹᱭᱠᱟᱹᱣ ᱠᱚᱜᱼᱟ ᱥᱟᱱᱛᱟᱲᱤ᱾" ᱟᱫᱚ ᱢᱮᱛᱟᱫᱮᱭᱟ, "ᱠᱩᱢᱟᱹᱝ, ᱱᱚᱣᱟ ᱫᱚ ᱤᱧ ᱫᱚ ᱮᱠᱫᱚᱢ ᱟᱹᱰᱤ ᱰᱮᱞᱤᱵᱟᱨᱮᱴᱞᱤ ᱱᱚᱝᱠᱟ ᱜᱤᱧ ᱴᱨᱟᱱᱥᱞᱮᱴ ᱠᱟᱫᱟ, ᱣᱟᱨᱰ ᱴᱩ ᱣᱟᱨᱰ ᱧᱮᱞ ᱥᱟᱱᱟᱭᱤᱧ ᱠᱟᱱᱟ, ᱵᱚᱞᱮ ᱱᱚᱣᱟ ᱨᱮᱭᱟᱜ ᱪᱮᱫ ᱨᱮᱡᱟᱞᱴ ᱦᱩᱭᱩᱜᱼᱟ, ᱦᱮᱸ?" ᱟᱫᱚ ᱤᱱᱟᱹ ᱵᱟᱫᱤᱧ ᱢᱮᱛᱟᱫᱮᱭᱟ, "ᱟᱪᱪᱷᱟ, ᱟᱨᱦᱚᱸ ᱫᱚᱥᱨᱟᱧ ᱛᱚᱨᱡᱚᱢᱟ ᱟᱠᱟᱫᱟ, ᱚᱱᱟ ᱪᱮᱫ ᱞᱮᱠᱟᱢ ᱟᱹᱭᱠᱟᱹᱣ ᱫᱟ, ᱚᱱᱟ ᱦᱚᱸ ᱞᱟᱹᱭ ᱢᱮ᱾" ᱟᱫᱚ ᱫᱚᱥᱟᱨᱟᱜ ᱢᱤᱫᱴᱮᱱ ᱤᱧ ᱴᱨᱟᱱᱥᱞᱮᱴ ᱠᱮᱫᱟ, ᱚᱱᱟ ᱫᱚ ᱞᱤᱭᱳ ᱴᱚᱞᱥᱴᱚᱭ᱾ ᱚᱱᱟ ᱠᱤᱥᱟᱹ ᱨᱮᱭᱟᱜ ᱤᱝᱨᱮᱡᱤ ᱛᱮ ᱧᱩᱛᱩᱢ ᱫᱚ ᱢᱮᱱᱟᱜᱼᱟ How Much Land a Man Needs᱾ ᱟᱭᱢᱟ ᱦᱚᱲ ᱵᱚᱱ ᱯᱟᱲᱦᱟᱣ ᱠᱟᱫᱟ, ᱵᱚᱞᱮ ᱢᱤᱫᱴᱮᱡ ᱦᱚᱲ ᱛᱤᱱᱟᱹᱜ ᱡᱩᱢᱤ ᱡᱟᱹᱨᱩᱲ ᱟᱭᱟ᱾ ᱟᱫᱚ ᱱᱚᱰᱮ ᱧᱮᱞ ᱮᱱᱟ ᱵᱚᱞᱮ ᱚᱠᱟ ᱠᱚᱱᱴᱮᱠᱥᱴ ᱨᱮ ᱱᱚᱣᱟ ᱠᱤᱥᱟᱹ ᱢᱮᱱᱟᱜᱼᱟ, ᱚᱱᱟ ᱠᱚᱱᱴᱮᱠᱥᱴ ᱫᱚ ᱟᱵᱚ ᱥᱟᱱᱛᱟᱲ ᱥᱚᱢᱟᱡᱽ ᱥᱟᱶ ᱫᱚ ᱟᱹᱰᱤ ᱢᱮᱞ ᱞᱮᱠᱟ ᱢᱮᱱᱟᱜᱼᱟ, ᱟᱹᱰᱤ ᱢᱮᱞ ᱞᱮᱠᱟ ᱢᱮᱱᱟᱜᱼᱟ, ᱵᱚᱞᱮ ᱠᱟᱞᱪᱟᱨᱟᱞ ᱠᱚᱱᱴᱮᱠᱥᱴ ᱟᱨ ᱤᱭᱟᱹ ᱛᱟᱞᱟᱛᱮ᱾ ᱟᱫᱚ ᱚᱱᱟ ᱦᱚᱸ ᱣᱟᱨᱰ ᱴᱩ ᱣᱟᱨᱰ ᱫᱷᱟᱨᱟ ᱜᱤᱧ ᱴᱨᱟᱱᱥᱞᱮᱴ ᱠᱮᱫᱟ, ᱥᱤᱢᱯᱚᱞ ᱜᱤᱧ ᱫᱚᱦᱚ ᱠᱮᱫᱟ᱾ ᱟᱨᱤᱧ ᱤᱭᱟᱹ ᱠᱮᱫᱟ᱾ ᱤᱥᱠᱮ ᱵᱟᱫ ᱛᱤᱨᱮ ᱯᱷᱤᱰᱵᱮᱠ ᱤᱧ ᱠᱩᱞᱤ ᱠᱮᱫᱮᱭᱟ, ᱰᱟᱠᱛᱟᱨ ᱥᱟᱦᱮᱵ ᱜᱮ, ᱠᱞᱮᱢᱮᱱᱴ ᱥᱚᱨᱮᱱ ᱜᱮ, ᱟᱫᱚᱭ ᱢᱮᱱ ᱠᱮᱫᱟ, "ᱵᱟᱹᱵᱩ, ᱱᱚᱣᱟ ᱢᱟ ᱟᱹᱰᱤ ᱢᱚᱡᱽ ᱤᱧ ᱟᱹᱭᱠᱟᱹᱣ ᱠᱮᱫ ᱪᱚ, ᱦᱮᱸ, ᱟᱹᱰᱤ ᱢᱚᱡᱮᱢ ᱴᱨᱟᱱᱥᱞᱮᱴ ᱠᱟᱫᱟ᱾" ᱟᱫᱚ ᱠᱟᱛᱷᱟ ᱫᱚ ᱠᱟᱱᱟ, ᱚᱱᱟ ᱨᱮᱦᱚᱸ ᱡᱩᱫᱟᱹ ᱡᱤᱱᱤᱥ ᱫᱚ ᱵᱟᱹᱧ ᱪᱤᱠᱟᱹᱣ ᱠᱟᱫᱟ, ᱣᱟᱨᱰ ᱴᱩ ᱣᱟᱨᱰ ᱜᱤᱧ ᱪᱤᱠᱟᱹᱣ ᱠᱟᱫᱟ, ᱢᱮᱱᱠᱷᱟᱱ ᱠᱚᱱᱴᱮᱠᱥᱴ, ᱠᱟᱞᱪᱟᱨᱟᱞ ᱠᱚᱱᱴᱮᱠᱥᱴ ᱚᱠᱟᱴᱟᱜ ᱛᱟᱦᱮᱸ ᱠᱟᱱᱟ, ᱚᱱᱟ ᱥᱟᱱᱛᱟᱞ ᱟᱜ ᱚᱠᱟᱴᱟᱜ ᱠᱚᱱᱴᱮᱠᱥᱴ ᱠᱟᱱᱟ, ᱚᱱᱟ ᱥᱟᱶᱛᱮ ᱢᱮᱪ ᱛᱟᱦᱮᱸ ᱠᱟᱱᱟ᱾ ᱛᱚᱵᱮ ᱚᱱᱟ ᱦᱩᱭᱱᱟ᱾ ᱤᱥᱠᱮ ᱵᱟᱫ ᱛᱮᱥᱟᱨᱟᱜ ᱟᱨᱦᱚᱸᱧ ᱮᱠᱥᱯᱮᱨᱤᱢᱮᱱᱴ ᱠᱮᱫᱟ ᱵᱚᱞᱮ, ᱟᱪᱪᱷᱟ, ᱢᱤᱫᱴᱮᱡ ᱠᱤᱥᱟᱹ ᱚᱱᱠᱟᱧ ᱤᱭᱟᱹᱭᱟ ᱵᱚᱞᱮ ᱮᱰᱟᱯᱴᱮᱥᱚᱱ, ᱵᱚᱞᱮ ᱢᱤᱫᱴᱮᱡ ᱠᱤᱥᱟᱹᱧ ᱦᱟᱛᱟᱣᱟ ᱣᱟᱨᱞᱰ ᱠᱞᱟᱥᱤᱠ ᱠᱷᱚᱱ ᱜᱮ, ᱟᱨ ᱚᱱᱟ ᱨᱮᱭᱟᱜ ᱚᱠᱟᱴᱟᱜ ᱵᱮᱠᱜᱨᱟᱣᱩᱱᱰ ᱢᱮᱱᱟᱜᱼᱟ, ᱥᱟᱱᱟᱢᱟᱜ ᱫᱚᱧ ᱪᱮᱧᱡᱟ, ᱵᱚᱞᱮ ᱥᱟᱱᱛᱟᱞ ᱯᱟᱨᱜᱟᱱᱟᱧ ᱵᱮᱥ ᱟᱹᱜᱩ ᱠᱟᱜᱼᱟ᱾ ᱦᱮᱸ, ᱥᱟᱱᱛᱟᱞ ᱯᱟᱨᱜᱟᱱᱟ ᱨᱮᱭᱟᱜ ᱵᱮᱠᱜᱨᱟᱣᱩᱱᱰ ᱨᱮ, ᱵᱮᱠᱰᱨᱚᱯ ᱨᱮ ᱚᱱᱟ ᱠᱤᱥᱟᱹ ᱫᱚᱧ ᱚᱞᱟ᱾ ᱛᱚ ᱚᱱᱟ ᱠᱤᱥᱟᱹ ᱫᱚ ᱯᱟᱥᱮᱡ ᱯᱷᱨᱟᱱᱥ ᱨᱮᱭᱟᱜ ᱛᱟᱦᱮᱸ ᱠᱟᱱᱟ᱾ ᱛᱚ ᱟᱨ ᱚᱱᱟ ᱨᱮᱭᱟᱜ ᱧᱩᱛᱩᱢ ᱫᱚ ᱛᱟᱦᱮᱸ ᱠᱟᱱᱟ ᱫᱟ ᱟᱠᱟᱨᱥᱰ ᱦᱟᱣᱩᱥ᱾ ᱟᱨ ᱚᱱᱟ ᱫᱚ ᱥᱟᱱᱛᱟᱞᱤ ᱛᱮᱫᱚᱧ ᱛᱚᱨᱡᱚᱢᱟ ᱠᱮᱫᱟ ᱤᱧ ᱫᱚ ᱥᱟᱢᱟᱨ ᱵᱤᱞᱟ᱾ ᱛᱚ ᱟᱨ ᱥᱮᱴᱤᱝᱥ ᱠᱚ ᱥᱟᱱᱟᱢᱟᱜ ᱤᱧ ᱵᱚᱫᱚᱞ ᱠᱮᱫᱟ, ᱦᱟᱸᱰᱮ ᱠᱷᱚᱱ ᱱᱚᱸᱰᱮᱧ ᱟᱹᱜᱩ ᱠᱮᱫᱟ, ᱡᱟᱹᱨᱥᱤᱰᱤ ᱨᱮᱭᱟᱜ, ᱥᱤᱢᱩᱞᱛᱚᱞᱟ ᱨᱮᱭᱟᱜ ᱤᱭᱟᱹᱧ ᱫᱚᱦᱚ ᱠᱮᱫᱟ, ᱵᱮᱠᱰᱨᱚᱯ ᱤᱧ ᱫᱚᱦᱚ ᱠᱮᱫᱟ, ᱠᱮᱨᱮᱠᱴᱟᱨ ᱠᱚᱧ ᱦᱚᱲ ᱪᱟᱵᱟ ᱠᱮᱫ ᱠᱚᱣᱟ, ᱟᱨ ᱩᱱᱠᱩ ᱛᱟᱞᱟᱨᱮ ᱞᱮᱠᱟ ᱰᱟᱭᱞᱚᱜᱥ ᱠᱚ ᱢᱮᱱᱟᱜᱼᱟ᱾ ᱟᱨ ᱰᱟᱭᱞᱚᱜᱥ ᱫᱚ ᱢᱚᱨ ᱚᱨ ᱞᱮᱥ ᱵᱚᱞᱮ ᱚᱱᱠᱟ ᱜᱮᱭᱟ, ᱢᱮᱱᱠᱷᱟᱱ ᱚᱱᱟᱨᱮ ᱯᱚᱞᱤᱥ ᱠᱟᱛᱮ ᱥᱟᱱᱛᱟᱞᱤ ᱛᱮ ᱵᱚᱞᱮ ᱪᱮᱫ ᱞᱮᱠᱟ ᱠᱚ ᱜᱟᱞᱢᱟᱨᱟᱣᱟ, ᱚᱱᱠᱟᱧ ᱚᱞ ᱠᱮᱫᱟ᱾ ᱟᱨ ᱚᱱᱟ ᱨᱮᱭᱟᱜ ᱚᱠᱟᱴᱟᱜ ᱱᱮᱨᱮᱴᱤᱵᱷ ᱥᱴᱟᱭᱤᱞ ᱠᱟᱱᱟ, ᱱᱮᱨᱮᱴᱤᱵᱷ ᱥᱴᱟᱭᱤᱞ ᱦᱚᱸ ᱥᱟᱱᱛᱟᱞᱤ, ᱥᱤᱵᱤᱞ ᱥᱟᱱᱛᱟᱞᱤ, ᱵᱚᱞᱮ ᱚᱠᱟᱴᱟᱜ ᱛᱮ ᱟᱹᱰᱤ ᱢᱚᱡᱽ ᱪᱚᱨᱠᱟᱨ ᱟᱹᱭᱠᱟᱹᱜᱼᱟ, ᱚᱱᱠᱟᱧ ᱪᱤᱠᱟ ᱠᱮᱫᱟ᱾ ᱛᱚ ᱛᱤᱨᱮ ᱱᱚᱣᱟ ᱡᱩᱜᱽ ᱥᱤᱨᱡᱚᱱ ᱨᱮ ᱯᱟᱵᱽᱞᱤᱥ ᱮᱱᱟ, ᱛᱚ ᱫᱟᱫᱟ ᱜᱮ ᱥᱟᱱᱟᱢ ᱠᱷᱚᱱ ᱞᱟᱦᱟᱭ ᱞᱟᱹᱭ ᱫᱮᱭᱟᱭ, "ᱢᱚᱱᱳᱡᱽ, ᱚᱱᱟ ᱫᱚ ᱟᱹᱰᱤ ᱢᱚᱡᱽ ᱮᱢ ᱪᱤᱠᱟᱹ ᱟᱠᱟᱫᱟ, ᱟᱹᱰᱤ ᱟᱹᱰᱤ ᱯᱟᱲᱦᱟᱣ ᱨᱮ ᱟᱹᱰᱤ ᱢᱚᱡᱟᱧ ᱧᱟᱢ ᱠᱮᱫᱟ᱾" ᱟᱫᱚ ᱠᱟᱛᱷᱟ ᱫᱚ ᱠᱟᱱᱟ, ᱵᱚᱞᱮ ᱱᱚᱣᱟ ᱯᱮ ᱨᱚᱠᱚᱢᱟᱜ ᱚᱠᱟᱴᱟᱜ ᱤᱧ ᱤᱧᱟᱹᱜ ᱟᱱᱟᱴ ᱠᱟᱛᱮᱧ ᱪᱤᱠᱟ ᱠᱮᱫᱟ᱾ ᱟᱫᱚ ᱚᱠᱟᱴᱟᱜ ᱠᱚ ᱢᱮᱱᱟ ᱵᱚᱞᱮ ᱞᱤᱴᱟᱨᱮᱪᱟᱨ ᱨᱮ ᱴᱨᱟᱱᱥᱞᱮᱥᱚᱱ ᱨᱮᱭᱟᱜ ᱚᱠᱟᱴᱟᱜ ᱛᱷᱤᱭᱳᱨᱤ ᱠᱟᱱᱟ, ᱟᱫᱚ ᱛᱟᱭᱚᱢ ᱛᱮ ᱯᱟᱲᱦᱟᱣ ᱵᱟᱲᱟ ᱠᱟᱛᱮ ᱢᱮᱱᱟ, ᱤᱧ ᱢᱟ ᱤᱧ ᱛᱮᱜᱮ ᱚᱱᱠᱟ ᱵᱟᱹᱧ ᱪᱤᱠᱟ ᱟᱠᱟᱫ, ᱵᱮᱜᱚᱨ ᱯᱟᱲᱦᱟᱣ ᱛᱮ, ᱵᱚᱞᱮ ᱤᱧ ᱛᱮᱜᱮᱧ ᱮᱠᱥᱯᱞᱳᱨ ᱠᱮᱫᱟ, ᱵᱚᱞᱮ ᱪᱮᱫ ᱞᱮᱠᱟᱛᱮ ᱴᱨᱟᱱᱥᱞᱮᱥᱚᱱ ᱦᱩᱭᱩᱜᱼᱟ᱾ ᱟᱫᱚ ᱱᱚᱜᱼᱚ ᱱᱚᱣᱟ ᱠᱚ ᱤᱧᱟᱹᱜ ᱢᱮᱱᱟᱜᱼᱟ, ᱵᱚᱞᱮ ᱣᱟᱨᱞᱰ ᱠᱞᱟᱥᱤᱠ ᱨᱮᱢᱟ ᱟᱭᱢᱟᱧ ᱜᱮᱧ ᱴᱨᱟᱱᱥᱞᱮᱴ ᱞᱮᱫᱟ, ᱡᱩᱜᱽ ᱥᱤᱨᱡᱚᱱ ᱪᱟᱞᱟᱜ ᱠᱟᱱ ᱡᱚᱠᱷᱮᱡ᱾ ᱛᱚ ᱢᱤᱫᱴᱮᱡ ᱢᱚᱡᱟ ᱚᱱᱟ ᱨᱤᱧ ᱟᱹᱭᱠᱟᱹᱣ ᱠᱮᱫᱟ ᱴᱨᱟᱱᱥᱞᱮᱥᱚᱱ ᱨᱮ᱾ ᱟᱫᱚ ᱛᱟᱭᱚᱢ ᱛᱮ ᱢᱤᱫ ᱫᱚᱢ ᱢᱤᱫᱴᱮᱡ ᱥᱮᱢᱤᱱᱟᱨ ᱨᱮᱜᱮ ᱰᱚᱠᱴᱚᱨ ᱱᱤᱨᱢᱚᱞ ᱢᱤᱧᱡᱽ ᱤᱧ ᱧᱟᱢ ᱠᱮᱫᱮᱭᱟ᱾ ᱠᱚᱨᱟᱪᱤ ᱨᱮ ᱥᱮ ᱫᱤᱞᱞᱤ ᱨᱮ, ᱵᱟᱹᱧ ᱫᱤᱥᱟᱹᱭᱮᱫᱟ᱾ ᱟᱫᱚ ᱩᱱᱤ ᱢᱤᱫᱴᱮᱡ ᱟᱹᱰᱤ ᱢᱚᱡᱽ ᱡᱤᱱᱤᱥ ᱮ ᱨᱚᱲ ᱠᱮᱫᱟ, ᱵᱚᱞᱮ ᱴᱨᱟᱱᱥᱞᱮᱥᱚᱱ ᱫᱚ ᱟᱹᱰᱤ ᱤᱢᱯᱚᱨᱴᱮᱱᱴ ᱠᱟᱹᱢᱤ ᱠᱟᱱ ᱜᱮᱭᱟ, ᱢᱮᱱᱠᱷᱟᱱ ᱟᱵᱚ ᱡᱮᱥᱮ ᱚᱠᱟᱴᱟᱜ ᱵᱚᱱ ᱪᱤᱠᱟᱹᱭᱮᱫᱟ, ᱵᱚᱞᱮ ᱮᱴᱟᱜ ᱠᱟᱞᱪᱟᱨ ᱠᱷᱚᱱ ᱥᱮ ᱮᱴᱟᱜ ᱞᱮᱝᱜᱩᱭᱮᱡᱽ ᱠᱷᱚᱱ ᱥᱟᱱᱛᱟᱞᱤ ᱵᱚᱱ ᱴᱨᱟᱱᱥᱞᱮᱥᱚᱱ ᱮᱫᱟ, ᱚᱱᱟ ᱠᱷᱚᱱ ᱡᱟᱹᱥᱛᱤ ᱤᱢᱯᱚᱨᱴᱮᱱᱴ ᱫᱚ ᱠᱟᱱᱟ ᱵᱚᱞᱮ ᱟᱵᱚᱨᱮᱱ ᱨᱟᱭᱴᱟᱨ ᱠᱚ, ᱟᱵᱚ ᱠᱚᱣᱟᱜ ᱵᱷᱤᱛᱨᱤ ᱨᱮᱭᱟᱜ ᱚᱠᱟᱴᱟᱜ ᱫᱟᱫᱟᱭ ᱨᱚᱲ ᱠᱮᱫᱟ, ᱨᱳᱥᱮᱱ ᱫᱟᱭ ᱨᱚᱲ ᱠᱮᱫᱟ, ᱵᱚᱞᱮ ᱟᱵᱚᱣᱟᱜ ᱱᱟᱨᱮᱴᱤᱵᱷ ᱠᱟᱱᱟ, ᱚᱱᱟ ᱫᱩᱱᱤᱭᱟᱹ ᱨᱮᱱ ᱦᱚᱲ ᱥᱟᱢᱟᱝ ᱨᱮ ᱦᱤᱡᱩᱜ ᱡᱟᱹᱥᱛᱤ ᱡᱟᱹᱨᱩᱲ᱾ ᱟᱫᱚ ᱚᱱᱟ ᱤᱭᱟᱹᱛᱮ ᱨᱤᱵᱷᱟᱨᱥ ᱨᱮ ᱤᱧ ᱫᱚ ᱴᱨᱟᱱᱥᱞᱮᱥᱚᱱ ᱤᱧ ᱧᱮᱞ᱾ ᱵᱚᱞᱮ ᱚᱱᱟᱨᱮ ᱱᱩᱭ ᱵᱟᱥᱩᱫᱮᱵ ᱵᱮᱥᱨᱟᱣᱟᱜ ᱠᱤᱥᱟᱹ ᱫᱚ ᱟᱹᱰᱤ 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 ᱢᱚᱡᱽ ᱤᱧ ᱟᱹᱭᱠᱟᱹᱣᱟ, ᱟᱹᱰᱤ ᱨᱟᱹᱥᱠᱟᱹᱧ ᱟᱹᱭᱠᱟᱹᱣᱟ᱾ ᱚᱱᱟ ᱨᱮᱭᱟᱜ ᱱᱩᱣᱟᱱᱥᱮᱥ ᱠᱚ ᱪᱮᱫ ᱞᱮᱠᱟᱭ ᱚᱞ ᱟᱠᱟᱫᱟ, ᱵᱚᱞᱮ ᱰᱟᱭᱞᱚᱜᱥ ᱠᱟᱹᱴᱤᱡ ᱠᱟᱹᱴᱤᱡ ᱛᱟᱦᱮᱱ ᱛᱟᱭᱟ, ᱠᱟᱹᱴᱤᱡ ᱠᱟᱹᱴᱤᱡ ᱥᱮᱱᱴᱮᱱᱥ ᱮ ᱵᱮᱱᱟᱣᱟ, ᱢᱮᱱᱠᱷᱟᱱ ᱩᱱᱟᱹᱜ ᱢᱚᱡᱽ ᱮ ᱚᱞ ᱫᱟᱲᱮᱭᱟᱜᱼᱟ᱾ ᱵᱚᱞᱮ ᱤᱧ ᱢᱮᱱᱟ, ᱤᱧᱟᱹᱜ ᱦᱩᱫᱤᱥ ᱨᱮ ᱵᱟᱥᱩᱫᱮᱵ ᱵᱮᱥᱨᱟᱣᱟᱜ ᱥᱴᱳᱨᱤᱡᱽ ᱠᱚᱫᱚ ᱣᱟᱨᱞᱰ ᱠᱞᱟᱥᱤᱠ ᱨᱮ ᱡᱟᱭᱜᱟ ᱧᱟᱢᱟ᱾ ᱛᱚ ᱱᱚᱣᱟ ᱚᱠᱟᱴᱟᱜ ᱤᱧ ᱤᱭᱟᱹ ᱠᱮᱫᱟ, ᱫᱟᱢᱤᱱ ᱠᱤ ᱛᱚᱞᱦᱟᱴᱤ ᱢᱮ, ᱚᱱᱟ ᱡᱚᱱᱤᱧ ᱢᱮᱛᱟ ᱯᱮᱭᱟ, ᱵᱚᱞᱮ ᱵᱟᱢ ᱫᱚᱦᱚ ᱠᱟᱫᱟ, ᱫᱚᱦᱚ ᱡᱟᱹᱨᱩᱲ ᱠᱟᱱᱟ᱾ ᱚᱱᱟ ᱯᱟᱲᱦᱟᱣ ᱠᱟᱛᱮ ᱟᱜᱟᱨ ᱵᱚᱞᱮ ᱥᱠᱩᱞ ᱠᱚᱞᱮᱡᱽ ᱨᱮ ᱪᱟᱞᱟᱣ ᱮᱱᱟ, ᱛᱚᱨᱡᱚᱢᱟ ᱤᱭᱟᱹ ᱠᱷᱚᱱ, ᱟᱫᱚ ᱟᱵᱚᱣᱟᱜ ᱚᱠᱟᱴᱟᱜ ᱥᱚᱢᱚᱥᱥᱟ ᱠᱟᱱᱟ, ᱵᱚᱞᱮ ᱤᱱᱴᱟᱨᱱᱟᱞ ᱚᱠᱟᱴᱟᱜ ᱥᱴᱨᱟᱜᱚᱞ ᱟᱨ ᱤᱭᱟᱹ ᱨᱮ ᱢᱮᱱᱟᱜ ᱵᱚᱱᱟ, ᱚᱱᱟ ᱠᱚ ᱩᱱᱟᱹᱜ ᱯᱩᱥᱴᱟᱹᱣ ᱮ ᱚᱞ ᱨᱟᱠᱟᱵ ᱠᱟᱫᱟ, ᱩᱱᱟᱹᱜ ᱯᱩᱥᱴᱟᱹᱣ ᱮ ᱚᱞ ᱨᱟᱠᱟᱵ ᱠᱟᱫᱟ᱾ ᱛᱚ ᱱᱚᱣᱟ ᱫᱚ ᱢᱮᱱ ᱥᱴᱨᱤᱢ ᱨᱮ ᱪᱟᱞᱟᱜ ᱨᱮᱭᱟᱜ ᱡᱟᱹᱨᱩᱲ ᱠᱟᱱ ᱜᱮᱭᱟ, ᱟᱵᱚᱣᱟᱜ ᱵᱷᱚᱭᱮᱥ ᱦᱩᱭᱩᱜ ᱠᱟᱱᱟ᱾ ᱟᱫᱚ ᱚᱱᱠᱟ ᱜᱮ ᱵᱚᱞᱮ ᱡᱮᱥᱮ ᱵᱚᱱᱫᱚᱱᱟ ᱛᱮᱛᱮ ᱫᱤᱫᱤ, ᱩᱡᱽᱣᱚᱞᱟ ᱡᱳᱛᱤ, ᱱᱤᱨᱢᱚᱞᱟ ᱯᱩᱛᱩᱞ, ᱱᱩᱠᱩ ᱚᱱᱠᱟᱴᱟᱜ ᱠᱚ ᱤᱭᱟᱹ ᱠᱟᱫᱟ ᱦᱤᱱᱫᱤ ᱛᱮ᱾ ᱟᱫᱚ ᱚᱱᱠᱟᱧ ᱟᱴᱠᱟᱨ ᱠᱮᱫᱟ, ᱵᱚᱞᱮ ᱱᱩᱠᱩᱣᱟᱜ ᱦᱚᱸ ᱤᱝᱞᱤᱥ ᱛᱮᱧ ᱴᱨᱟᱱᱥᱞᱮᱥᱚᱱ᱾ ᱟᱫᱚ ᱤᱝᱞᱤᱥ ᱛᱮᱧ ᱴᱨᱟᱱᱥᱞᱮᱥᱚᱱ ᱞᱮᱜᱟ ᱠᱮᱫᱟ, ᱛᱚ ᱟᱹᱭᱠᱟᱹᱣ ᱠᱮᱫᱟᱹᱧ ᱴᱷᱤᱠ ᱜᱤᱧ ᱴᱨᱟᱱᱥᱞᱮᱥᱚᱱ ᱮᱫᱟ᱾ ᱛᱚ ᱫᱚᱱᱚᱵᱫᱟ ᱠᱟᱱᱟᱭ ᱤᱧ ᱨᱮᱱ ᱮᱰᱤᱴᱚᱨ ᱫᱚ, ᱠᱟᱨᱚᱱ ᱤᱧ ᱚᱠᱟᱴᱟᱜ ᱤᱧ ᱤᱭᱟᱹᱭᱟ, ᱟᱫᱚ ᱢᱳᱥᱴ ᱚᱯᱷ the case ᱵᱚᱞᱮ ᱤᱧ ᱚᱠᱟᱴᱟᱜ ᱤᱧ ᱚᱞ ᱠᱟᱜᱼᱟ, ᱚᱱᱟᱜᱮ ᱳᱠᱮᱭᱟ, ᱟᱭᱢᱟ ᱡᱟᱭᱜᱟᱭ ᱥᱚᱡᱷᱮ ᱠᱟᱹᱛᱤᱧᱟ᱾ ᱛᱚ ᱱᱚᱝᱠᱟᱛᱮ ᱦᱩᱭᱱᱟ᱾ ᱟᱨ ᱛᱮᱥᱟᱨᱟᱜ ᱚᱠᱟᱴᱟᱜ ᱤᱧ ᱪᱤᱠᱟ ᱞᱮᱜᱟ ᱠᱮᱫᱟ, ᱚᱱᱟ ᱫᱚ ᱦᱩᱭᱱᱟ ᱵᱚᱲᱚ ᱵᱟᱥᱠᱮ᱾ ᱵᱚᱲᱚ ᱵᱟᱥᱠᱮ ᱛᱟᱹᱞᱤᱧ ᱫᱚ ᱟᱹᱰᱤ ᱟᱸᱴ ᱞᱤᱧ ᱜᱟᱛᱮᱜᱼᱟ᱾ ᱛᱚ ᱩᱱᱤ ᱫᱚ ᱟᱹᱰᱤ ᱢᱚᱡᱽ ᱥᱮᱨᱮᱧᱮ ᱚᱞᱟ ᱟᱨ ᱢᱟᱨᱮ ᱥᱮᱨᱮᱧ ᱠᱚᱦᱚᱸᱭ ᱛᱩᱢᱟᱹᱞ ᱫᱚᱦᱚ᱾ ᱟᱫᱚ ᱟᱹᱞᱤᱧ ᱫᱚ ᱢᱤᱫᱴᱮᱱ ᱯᱨᱚᱡᱮᱠᱴ ᱞᱤᱧ ᱵᱮᱱᱟᱣ ᱠᱟᱫᱟ, ᱵᱚᱞᱮ ᱢᱟᱨᱮ ᱥᱮᱨᱮᱧ ᱠᱚ ᱰᱚᱠᱩᱢᱮᱱᱴᱮᱥᱚᱱ᱾ ᱟᱫᱚ ᱟᱹᱞᱤᱧ ᱫᱚ ᱟᱹᱰᱤ ᱦᱟᱭᱯᱷᱟᱭ ᱫᱚ ᱵᱟᱝ ᱠᱟᱱᱟ, ᱢᱳᱵᱟᱭᱤᱞ ᱛᱮᱜᱮ ᱤᱭᱟᱹ ᱠᱟᱛᱮ, ᱯᱤᱠᱪᱟᱨᱟᱭᱡᱮᱥᱚᱱ ᱠᱟᱛᱮ ᱩᱱᱤᱭᱟᱜ ᱥᱮᱨᱮᱧ ᱛᱟᱦᱮᱱᱟ, ᱟᱨ ᱩᱱᱤ ᱫᱚ ᱢᱤᱛᱟᱹᱧᱟ, "ᱟᱢ ᱫᱚ ᱥᱟᱵᱴᱟᱭᱴᱮᱞ ᱵᱮᱱᱟᱣ ᱢᱮ ᱱᱚᱣᱟᱛᱮ ᱤᱝᱞᱤᱥ ᱛᱮ᱾" ᱟᱫᱚ ᱟᱭᱢᱟ ᱦᱚᱲ ᱠᱚ ᱢᱮᱱᱟ, ᱛᱚᱱᱚᱞ ᱫᱚ ᱟᱡ ᱜᱮ ᱢᱮᱱᱟ, ᱵᱚᱞᱮ, "ᱟᱨᱮ, ᱥᱟᱱᱛᱟᱞᱤ ᱠᱷᱚᱱ ᱤᱝᱞᱤᱥ ᱴᱨᱟᱱᱥᱞᱮᱥᱚᱱ ᱫᱚ ᱟᱹᱰᱤ ᱢᱩᱥᱠᱤᱞ ᱜᱮᱭᱟ᱾" ᱟᱫᱚᱧ ᱢᱮᱱᱫᱟ, "ᱟᱪᱪᱷᱟ, ᱤᱧ ᱪᱮᱠᱟ ᱞᱮᱜᱮ?" ᱟᱫᱚ ᱤᱧ ᱞᱮᱠᱟᱛᱮ ᱪᱮᱠᱟ ᱠᱟᱛᱮ, ᱵᱚᱞᱮ, ᱥᱮᱨᱮᱧ ᱫᱚ ᱪᱮᱫ ᱠᱟᱱᱟ? ᱥᱮᱨᱮᱧ ᱫᱚ ᱮᱱᱛᱮ, ᱥᱮᱨᱮᱧ ᱟᱨ ᱠᱚᱵᱤᱛᱟ ᱨᱮᱫᱚ ᱯᱷᱟᱨᱟᱠ ᱢᱮᱱᱟᱜᱼᱟ᱾ ᱠᱚᱵᱤᱛᱟ ᱫᱚ ᱳᱯᱮᱱ ᱵᱷᱟᱨᱥ ᱦᱚᱸ ᱛᱟᱦᱮᱸ ᱫᱟᱲᱮᱭᱟᱜᱼᱟ, ᱢᱮᱱᱠᱷᱟᱱ ᱥᱮᱨᱮᱧ ᱫᱚ ᱢᱤᱫᱴᱮᱱ ᱯᱤᱠᱪᱟᱨ ᱨᱮ ᱛᱟᱦᱮᱸ᱾ ᱟᱫᱚ ᱛᱤᱨᱮᱢ ᱴᱨᱟᱱᱥᱞᱮᱥᱚᱱᱟ ᱚᱱᱟ ᱥᱮᱨᱮᱧ, ᱛᱚᱵᱮ ᱚᱱᱟ ᱴᱨᱟᱱᱥᱞᱮᱥᱚᱱ ᱨᱮᱱᱟᱜ ᱨᱤᱫᱚᱢ ᱦᱚᱸ ᱚᱱᱟ ᱢᱤᱴᱟᱨ ᱨᱮ ᱦᱩᱭ ᱡᱟᱹᱨᱩᱲ, ᱚᱱᱟ ᱫᱷᱟᱨᱟ ᱜᱮ᱾ ᱛᱚᱵᱮ ᱜᱮ ᱵᱚᱞᱮ ᱚᱱᱟ ᱨᱮᱭᱟᱜ ᱥᱤᱵᱤᱞ ᱛᱮᱫ ᱫᱚ ᱩᱰᱩᱝᱚᱜᱼᱟ ᱴᱨᱟᱱᱥᱞᱮᱥᱚᱱ᱾ ᱟᱫᱚ ᱱᱚᱣᱟ ᱫᱚ ᱡᱮᱭᱥᱮ ᱵᱚᱲᱚ ᱫᱟ ᱟᱭᱢᱟ ᱜᱮ ᱠᱟᱹᱢᱤ ᱦᱩᱭ ᱠᱟᱱᱟ᱾ ᱛᱚ ᱤᱧ ᱟᱨ ᱵᱚᱲᱚ ᱫᱟ ᱢᱟ ᱰᱟᱭᱨᱮᱠᱴ ᱢᱮᱱᱟᱭᱟ, ᱛᱚ ᱚᱱᱟ ᱫᱚ ᱚᱱᱟᱨᱮ ᱜᱷᱳᱥᱴ ᱠᱚᱱᱴᱨᱤᱵᱤᱭᱩᱴᱚᱨ ᱠᱟᱱᱟᱭ᱾ ᱟᱫᱚ ᱚᱱᱟ ᱟᱭᱢᱟ ᱠᱟᱹᱢᱤ ᱦᱩᱭ ᱠᱟᱱᱟ᱾ ᱟᱫᱚ ᱱᱚᱣᱟ ᱫᱚ ᱤᱧᱟᱹᱜ ᱠᱟᱹᱢᱤ᱾ ᱛᱚ ᱤᱥᱠᱮ ᱵᱟᱫ ᱵᱚᱞᱮ ᱞᱟᱦᱟ ᱪᱮᱫ ᱞᱮᱠᱟ ᱠᱚ ᱴᱨᱟᱱᱥᱞᱮᱥᱚᱱ ᱦᱩᱭ ᱠᱟᱱᱟ, ᱚᱱᱟ ᱨᱮᱭᱟᱜ ᱛᱷᱚᱲᱟ ᱛᱚᱡᱽᱵᱤᱡᱽ, ᱢᱤᱫ ᱵᱟᱨ ᱩᱫᱟᱦᱚᱨᱚᱱ ᱮᱢ ᱠᱟᱛᱮ ᱜᱮ ᱚᱱᱟ ᱦᱚᱸ ᱞᱟᱹᱭ ᱥᱟᱱᱟᱭᱤᱧᱟᱹ᱾ ᱪᱮᱫ ᱞᱮᱠᱟ ᱞᱟᱦᱟ, ᱥᱟᱱᱟᱢ ᱠᱷᱚᱱ ᱞᱟᱦᱟ ᱟᱵᱚᱨᱮᱱ ᱥᱚᱨᱚᱥ ᱛᱚᱨᱡᱚᱢᱟᱠᱟᱨ ᱢᱟ ᱵᱳᱰᱤᱝ ᱥᱟᱦᱮᱵᱽ᱾ ᱵᱚᱞᱮ ᱵᱳᱰᱤᱝ ᱥᱟᱦᱮᱵᱟᱜ ᱟᱭᱢᱟ ᱠᱟᱹᱢᱤ ᱢᱮᱱᱟᱜᱼᱟ᱾ ᱢᱤᱫᱴᱮᱡ ᱦᱚᱲ ᱫᱚ ᱡᱟᱦᱟᱸ ᱛᱤᱱᱟᱹᱜ ᱜᱮ ᱞᱟᱹᱴᱩ ᱥᱠᱚᱞᱟᱨ ᱠᱟᱱᱟᱭ, ᱩᱱᱟᱹᱜ ᱞᱟᱭᱤᱯᱷ ᱴᱟᱭᱤᱢ ᱨᱮᱫᱚ ᱵᱳᱨᱰᱤᱝ ᱥᱟᱶ ᱛᱤᱱᱟᱹᱜ ᱮ ᱠᱟᱹᱢᱤ ᱠᱟᱫᱟ, ᱩᱱᱟᱹᱜ ᱫᱚ ᱚᱠᱚᱭ ᱦᱚᱸ ᱵᱟᱠᱚ ᱠᱟᱹᱢᱤ ᱫᱟᱲᱮᱭᱟᱜᱼᱟ᱾ ᱚᱱᱟ ᱤᱭᱟᱹᱛᱮ ᱩᱱᱤ ᱫᱚ ᱟᱭᱟᱜ ᱞᱟᱭᱤᱯᱷ ᱴᱟᱭᱤᱢ ᱨᱮᱜᱮ ᱫᱟ ᱜᱨᱮᱴ ᱵᱳᱨᱰᱤᱝ ᱫᱚ ᱦᱩᱭᱩᱜᱼᱟ᱾ ᱟᱫᱚ ᱴᱨᱟᱱᱥᱞᱮᱥᱚᱱ ᱨᱮᱫᱚ ᱟᱭᱢᱟ ᱜᱮ ᱢᱮᱱᱟᱜ ᱛᱟᱭᱟ, ᱢᱮᱱᱠᱷᱟᱱ ᱯᱮᱭᱟ ᱤᱧ ᱫᱚ ᱱᱚᱢᱩᱱᱟᱧ ᱮᱢᱟ, ᱯᱮᱭᱟ ᱥᱮ ᱯᱩᱱᱭᱟ᱾ ᱯᱟᱹᱦᱤᱞ ᱫᱚ ᱦᱩᱭᱩᱜ ᱠᱟᱱᱟ ᱱᱟᱣᱟ ᱱᱤᱭᱚᱢ, ᱫᱚᱥᱟᱨᱟᱜ ᱫᱚ ᱦᱩᱭᱩᱜ ᱠᱟᱱᱟ ᱢᱟᱨᱮ ᱱᱤᱭᱚᱢ, ᱟᱨ ᱥᱮᱨᱮᱧ ᱟᱨ ᱯᱷᱳᱠᱴᱮᱞ ᱠᱚᱢᱟ ᱢᱮᱱᱟᱜ ᱜᱮ, ᱥᱮ ᱚᱱᱟ ᱢᱟᱨᱮ ᱦᱟᱯᱲᱟᱢ ᱠᱚᱨᱮᱱ ᱠᱟᱛᱷᱟ, ᱚᱱᱟ ᱦᱚᱸᱭ ᱴᱨᱟᱱᱥᱞᱮᱴ ᱠᱟᱫᱟ, ᱚᱱᱟ ᱦᱚᱸ ᱢᱮᱱᱟᱜ ᱜᱮᱭᱟ᱾ ᱢᱮᱱᱠᱷᱟᱱ ᱡᱮ ᱯᱟᱹᱦᱤᱞ ᱫᱚ ᱱᱟᱣᱟ ᱱᱤᱭᱚᱢ, ᱮᱱᱟᱱ ᱵᱚᱱ ᱟᱸᱡᱚᱢ ᱠᱮᱫᱟ, ᱯᱟᱹᱦᱤᱞ ᱫᱚ ᱱᱟᱣᱟ ᱱᱤᱭᱚᱢ ᱴᱨᱟᱱᱥᱞᱮᱥᱚᱱ ᱠᱟᱱᱟ᱾ ᱚᱱᱟ ᱱᱟᱣᱟ ᱱᱤᱭᱚᱢ ᱴᱨᱟᱱᱥᱞᱮᱥᱚᱱ ᱫᱚ ᱢᱮᱱᱠᱷᱟᱱ ᱠᱮᱨᱟᱯ ᱥᱟᱦᱮᱵᱟᱜ ᱠᱟᱱᱟ᱾ ᱵᱳᱨᱰᱤᱝ ᱥᱟᱶᱛᱮ ᱚᱱᱟ ᱫᱚᱭ ᱧᱮᱞ ᱡᱩᱛ ᱠᱟᱫᱟ ᱛᱟᱭᱚᱢ᱾ ᱢᱮᱱᱠᱷᱟᱱ ᱢᱟᱨᱮ ᱱᱤᱭᱚᱢ ᱚᱠᱟᱴᱟᱜ ᱴᱨᱟᱱᱥᱞᱮᱥᱚᱱ ᱦᱩᱭ ᱠᱟᱱᱟ, ᱚᱱᱟ ᱫᱚ ᱵᱳᱨᱰᱤᱝ ᱥᱟᱦᱮᱵᱟᱜ ᱟᱭᱟᱜ ᱠᱟᱱᱟ ᱯᱩᱨᱟᱹ᱾ ᱟᱫᱚ ᱡᱟᱦᱟᱸ ᱛᱤᱨᱮᱜᱮ ᱟᱵᱚ ᱵᱚᱱ ᱧᱮᱞᱟ, ᱯᱟᱲᱦᱟᱣ ᱵᱚᱱ, ᱵᱚᱞᱮ ᱢᱟᱨᱮ ᱱᱤᱭᱚᱢ ᱨᱮᱭᱟᱜ ᱥᱚᱲᱚᱢ ᱛᱮᱫ ᱫᱚ ᱢᱮᱱᱠᱷᱟᱱ ᱟᱹᱰᱤ ᱡᱩᱫᱟᱹ ᱜᱮᱭᱟ᱾ ᱵᱚᱞᱮ ᱱᱚᱣᱟ ᱫᱚ ᱢᱤᱫᱴᱮᱡ ᱢᱟᱥᱴᱟᱨ ᱴᱨᱟᱱᱥᱞᱮᱴᱚᱨᱟᱜ ᱜᱮ ᱦᱩᱭ ᱫᱟᱲᱮᱭᱟᱜᱼᱟ᱾ ᱚᱠᱚᱭ ᱫᱚ ᱵᱚᱞᱚ ᱠᱟᱛᱮ, ᱚᱱᱟᱨᱮ ᱵᱚᱞᱚ ᱠᱟᱛᱮ ᱜᱟᱹᱦᱤᱨ ᱛᱮ ᱟᱨ ᱴᱟᱨᱜᱮᱴ ᱚᱠᱚᱭᱴᱟᱜ ᱤᱭᱟᱹ ᱠᱟᱱᱟ ᱠᱚ, ᱚᱰᱤᱭᱮᱱᱥ ᱠᱟᱱᱟ ᱠᱚ, ᱩᱱᱠᱩᱣᱟᱜ ᱥᱟᱭᱠᱤ ᱦᱚᱸᱭ ᱵᱟᱲᱟᱭᱟ᱾ ᱚᱱᱟ ᱦᱤᱥᱟᱹᱵ ᱛᱮ ᱱᱚᱣᱟ ᱴᱨᱟᱱᱥᱞᱮᱥᱚᱱ ᱫᱚ ᱦᱩᱭ ᱠᱟᱱᱟ᱾ ᱱᱚᱣᱟ ᱫᱚ ᱠᱞᱟᱥᱤᱠ ᱠᱟᱱᱟ᱾ ᱟᱨ ᱚᱱᱠᱟ ᱜᱮ ᱠᱞᱟᱥᱤᱠ ᱠᱟᱱᱟ ᱥᱮᱨᱮᱧ ᱯᱩᱛᱷᱤ᱾ ᱥᱮᱨᱮᱧ ᱯᱩᱛᱷᱤ ᱦᱤᱡᱩᱜᱼᱟ᱾ ᱦᱮᱞᱳ᱾ ᱢᱮᱱᱫᱟᱹᱧ ᱥᱮᱨᱮᱧ ᱯᱩᱛᱷᱤ, ᱥᱮᱨᱮᱧ ᱯᱩᱛᱷᱤ ᱨᱮᱭᱟᱜ ᱚᱠᱟ ᱵᱳᱨᱰᱤᱝ ᱥᱟᱦᱮᱵ ᱮ ᱛᱚᱨᱡᱚᱢᱟ ᱟᱠᱟᱫᱟ, ᱚᱱᱟ ᱦᱚᱸ ᱮᱠᱫᱚᱢ ᱠᱞᱟᱥᱤᱠ᱾ ᱪᱮᱫᱟᱜ ᱡᱮ ᱚᱱᱟ ᱫᱚ ᱟᱭᱟᱜ ᱚᱱᱟ ᱱᱚᱨᱣᱮᱡᱤᱭᱟᱱ ᱦᱤᱢᱱᱥ ᱫᱚᱞᱮ ᱥᱟᱱᱛᱟᱞᱤ ᱟᱠᱟᱫᱟ, ᱢᱮᱱᱠᱷᱟᱱ ᱚᱱᱟ ᱨᱮᱭᱟᱜ ᱥᱟᱵᱟᱫ ᱨᱮᱭᱟᱜ ᱚᱠᱟᱴᱟᱜ ᱵᱟᱪᱷᱟᱣ ᱛᱮ ᱠᱟᱱᱟ, ᱵᱚᱞᱮ ᱪᱮᱫ ᱞᱮᱠᱟ ᱢᱤᱴᱟᱨ ᱛᱮ ᱪᱟᱞᱟᱜᱼᱟ ᱢᱤᱫᱴᱮᱱ ᱥᱮᱨᱮᱧ, ᱟᱨ ᱜᱟᱹᱦᱤᱨ ᱛᱮ ᱚᱱᱟ ᱨᱮᱭᱟᱜ ᱩᱱᱟᱹᱜ ᱢᱚᱡᱮ ᱯᱷᱩᱴᱮᱞ ᱨᱟᱠᱟᱵ ᱠᱟᱫᱟ ᱡᱮ ᱚᱸᱰᱮ ᱠᱷᱚᱱ ᱟᱵᱚ ᱢᱟᱵᱚᱱ ᱵᱟᱲᱟᱭ ᱜᱚᱫᱟ ᱱᱚᱣᱟ ᱥᱟᱱᱛᱟᱲᱤ ᱥᱮᱨᱮᱧ ᱠᱟᱱ ᱜᱮᱭᱟ, ᱢᱮᱱᱠᱷᱟᱱ ᱴᱨᱟᱱᱥᱞᱮᱥᱚᱱ ᱠᱟᱛᱮ ᱦᱩᱭ ᱠᱟᱱᱟ, ᱡᱮᱥᱮ ᱚᱱᱟ ᱵᱚᱱ ᱥᱮᱨᱮᱧᱟ, ᱫᱮᱞᱟ ᱫᱮᱞᱟ ᱩᱰᱩᱝᱚᱜ ᱵᱚᱱ, ᱢᱟᱨᱥᱟᱞ ᱨᱮᱵᱚᱱ ᱫᱟᱬᱟᱱᱟ, ᱡᱤᱭᱚᱱ ᱢᱟᱨᱥᱟᱞ ᱵᱮᱱᱟᱣ᱾ ᱱᱚᱣᱟ ᱥᱮᱨᱮᱧ ᱫᱚ ᱟᱹᱰᱤ ᱟᱸᱴᱤᱧ ᱠᱩᱥᱤᱭᱟᱜ ᱠᱟᱱ ᱛᱟᱦᱮᱱᱟ ᱠᱟᱹᱴᱤᱡ ᱠᱷᱚᱱ ᱜᱮ᱾ ᱟᱨ ᱱᱤᱛ ᱦᱚᱸᱧ ᱫᱤᱥᱟᱹ ᱵᱚᱞᱮ ᱱᱚᱣᱟ ᱠᱚ ᱥᱮᱨᱮᱧ ᱴᱨᱟᱱᱥᱞᱮᱥᱚᱱ ᱠᱟᱛᱮ ᱢᱤᱫ ᱦᱚᱲ ᱱᱚᱝᱠᱟᱭ ᱪᱮᱠᱟ ᱫᱟᱲᱮ ᱟᱠᱟᱫ ᱠᱷᱟᱡ ᱫᱚ ᱵᱚᱞᱮ ᱩᱱᱤ ᱫᱚ ᱛᱤᱱᱟᱹᱜ ᱢᱟᱨᱟᱝ ᱢᱤᱫᱴᱮᱡ ᱛᱚᱨᱡᱚᱢᱟᱠᱟᱨ ᱮ ᱛᱟᱦᱮᱸ ᱠᱟᱱᱟ᱾ ᱟᱹᱰᱤ ᱤᱭᱟᱹ ᱨᱮᱭᱟᱜ ᱠᱟᱛᱷᱟ᱾ ᱛᱚ ᱚᱱᱟ ᱥᱟᱶ ᱥᱟᱶ ᱟᱨ ᱵᱟᱨᱭᱟ ᱡᱤᱱᱤᱥ ᱢᱮᱱᱥᱚᱱ ᱥᱟᱱᱟᱭᱤᱧ ᱠᱟᱱᱟ᱾ ᱵᱚᱞᱮ ᱟᱹᱰᱤ ᱡᱟᱹᱥᱛᱤ ᱫᱚ ᱛᱚᱨᱡᱚᱢᱟ ᱨᱮ ᱵᱟᱹᱧ ᱯᱟᱲᱦᱟᱣ ᱟᱠᱟᱫᱟ ᱥᱟᱱᱛᱟᱲᱤ ᱫᱚ, ᱢᱮᱱᱠᱷᱟᱱ ᱦᱟᱲᱟᱢᱟᱜ ᱠᱚᱫᱚᱧ ᱯᱟᱲᱦᱟᱣ ᱟᱠᱟᱫᱟ᱾ ᱤᱥᱠᱮ ᱵᱟᱫ ᱯᱚᱝᱠᱚᱡᱽ ᱫᱟ ᱱᱚᱰᱮ ᱢᱮᱱᱟᱭᱟ, ᱯᱚᱝᱠᱚᱡᱽ ᱫᱟ ᱟᱡ ᱵᱟᱵᱟᱣᱟᱜ ᱰᱤ ᱵᱟᱲᱠᱟ ᱠᱤᱥᱠᱩᱣᱟᱜ ᱳᱰᱤᱥᱤᱭᱟᱥ ᱵᱟᱵᱚᱱ ᱯᱟᱲᱦᱟᱣ ᱟᱠᱟᱫᱟ᱾ ᱛᱚ ᱞᱟᱦᱟ ᱫᱚ ᱳᱰᱤᱥᱤᱭᱟᱥ ᱨᱮᱭᱟᱜ ᱤᱧ ᱞᱟᱹᱭ ᱠᱮᱫᱟ᱾ ᱳᱰᱤᱥᱤᱭᱟᱥ ᱨᱮᱭᱟᱜ ᱴᱨᱟᱱᱥᱞᱮᱥᱚᱱ ᱫᱚ ᱟᱹᱰᱤ ᱛᱮ ᱟᱹᱰᱤ ᱰᱤᱯᱷᱤᱠᱟᱞᱴ ᱠᱟᱱᱟ᱾ ᱵᱚᱞᱮ ᱮᱡ ᱮ ᱴᱨᱟᱱᱥᱞᱮᱥᱚᱱ ᱤᱧ ᱴᱨᱟᱱᱥᱞᱮᱴᱚᱨ ᱤᱧ ᱵᱩᱡᱷᱟᱹᱣ ᱫᱟᱲᱮᱭᱟᱜᱼᱟ, ᱟᱹᱰᱤ ᱰᱤᱯᱷᱤᱠᱟᱞᱴ ᱠᱟᱱᱟ᱾ ᱪᱮᱫᱟᱜ ᱡᱮ ᱚᱱᱟ ᱮᱠᱟ ᱠᱷᱚᱱ ᱦᱮᱡ ᱠᱟᱱᱟ, ᱦᱮᱸ, ᱜᱨᱤᱥ ᱨᱮᱭᱟᱜ ᱤᱭᱟᱹ ᱨᱮᱭᱟᱜ ᱠᱟᱛᱷᱟ, ᱳᱰᱤᱥᱤ ᱨᱮᱭᱟᱜ ᱦᱳᱢᱟᱨᱟᱜ ᱚᱞᱟ ᱮᱠᱟᱴᱟᱜ ᱠᱟᱞᱪᱟᱨ ᱠᱷᱚᱱ ᱮᱠᱟᱴᱟᱜ ᱠᱟᱞᱪᱟᱨ ᱨᱮ ᱟᱹᱜᱩᱭ ᱠᱟᱱᱟ᱾ ᱟᱨ ᱥᱚᱨᱴ ᱥᱴᱳᱨᱤ ᱦᱚᱸ ᱵᱟᱝ ᱠᱟᱱᱟ, ᱚᱱᱟ ᱡᱤᱞᱤᱧ ᱤᱭᱟᱹ ᱠᱟᱱᱟ, ᱠᱟᱹᱦᱱᱤ ᱠᱟᱱᱟ᱾ ᱛᱚ ᱱᱚᱣᱟ ᱛᱚᱨᱡᱚᱢᱟ ᱞᱟᱹᱜᱤᱫ ᱫᱚ ᱵᱚᱞᱮ ᱚᱠᱚᱭ ᱡᱟᱦᱟᱸᱭ ᱮᱴᱮᱢᱯᱴ ᱮᱫᱟ, ᱚᱱᱟ ᱡᱤᱱᱤᱥ ᱚᱠᱟᱴᱟᱜ ᱫᱚ ᱮᱠᱫᱚᱢ ᱮᱱᱴᱤᱠᱩᱭᱤᱴᱤ, ᱮᱠᱫᱚᱢ ᱠᱞᱟᱥᱤᱠ ᱠᱟᱱᱟ ᱟᱨ ᱡᱩᱫᱟᱹ ᱠᱟᱞᱪᱟᱨ ᱨᱮᱭᱟᱜ ᱠᱟᱱᱟ, ᱚᱠᱟᱴᱟᱜ ᱫᱚ very different to our culture. ᱛᱚ ᱚᱱᱟᱭ ᱛᱚᱨᱡᱚᱢᱟ ᱠᱟᱫᱟ, ᱛᱚ ᱩᱱᱤ ᱫᱚ ᱟᱹᱰᱤ ᱢᱟᱨᱟᱝ ᱛᱚᱨᱡᱚᱢᱟᱠᱟᱨ ᱜᱮ ᱛᱟᱦᱮᱸ ᱠᱟᱱᱟ᱾ ᱟᱨ ᱫᱚᱥᱟᱨᱟᱜ ᱫᱚ ᱦᱟᱲᱢᱟᱣᱟᱜ ᱠᱚ ᱯᱟᱲᱦᱟᱣ ᱛᱮ ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱢᱚᱡᱽ ᱚᱞ ᱠᱟᱱᱟ, ᱟᱹᱰᱤ ᱢᱚᱡᱽ ᱥᱟᱱᱛᱟᱞᱤ, ᱮᱠᱫᱚᱢ ᱵᱚᱞᱮ ᱤᱭᱟᱹ ᱛᱚ ᱢᱤᱫ ᱫᱚ ᱤᱭᱟᱹ ᱠᱮᱫᱟ ᱵᱚᱞᱮ ᱚᱨᱤᱡᱤᱱᱟᱞ ᱪᱮᱫ ᱞᱮᱠᱟ, ᱚᱨᱤᱡᱤᱱᱟᱞ ᱞᱟᱹᱜᱤᱫ ᱵᱟᱲᱟᱭ ᱥᱟᱱᱟᱭᱟ᱾ ᱟᱫᱚ ᱯᱩᱛᱷᱤ ᱠᱚᱧ ᱤᱭᱟᱹ ᱵᱟᱲᱟ ᱠᱮᱫᱟ ᱵᱚᱞᱮ ᱦᱟᱲᱢᱟ ᱜᱚᱰᱮᱛ ᱯᱩᱛᱷᱤ ᱠᱚ ᱯᱩᱛᱷᱤ ᱠᱟᱱᱟ, ᱱᱚᱰᱮ ᱟᱵᱚᱨᱮᱱ ᱪᱟᱥᱟ ᱥᱟᱶ ᱴᱷᱮᱱ ᱦᱚᱸ ᱛᱟᱦᱮᱸ ᱠᱟᱱᱟ᱾ ᱟᱫᱚ ᱛᱷᱚᱲᱟ ᱜᱟᱱ ᱩᱞᱟᱹᱴ ᱯᱩᱞᱟᱹᱴ ᱠᱟᱛᱮ ᱤᱧ ᱯᱟᱲᱦᱟᱣ ᱞᱮᱜᱟ ᱠᱮᱫᱟ, ᱧᱮᱞ ᱵᱟᱲᱟ ᱠᱮᱫᱟ᱾ ᱢᱮᱱᱠᱷᱟᱱ ᱤᱧᱟᱹᱜ ᱚᱠᱟᱴᱟᱜ ᱟᱱᱟᱴ ᱠᱟᱱᱟ, ᱚᱸᱰᱮ ᱚᱨᱤᱡᱤᱱᱟᱞ ᱤᱝᱞᱤᱥ ᱨᱮ ᱚᱠᱟᱴᱟᱜ ᱚᱞ ᱟᱠᱟᱱᱟ, ᱚᱱᱟ ᱫᱚ ᱡᱟᱥᱴ ᱰᱚᱠᱩᱢᱮᱱᱴᱮᱥᱚᱱ ᱞᱮᱠᱟ ᱠᱟᱱᱟ, ᱚᱱᱟ ᱯᱤᱨᱤᱭᱚᱰ ᱨᱮᱭᱟᱜ, ᱚᱱᱟ ᱤᱭᱟᱹ ᱨᱮᱭᱟᱜ᱾ ᱢᱮᱱᱠᱷᱟᱱ ᱥᱟᱱᱛᱟᱞᱤ ᱨᱮ ᱚᱠᱟᱴᱟᱜ ᱟᱨ ᱠᱮ ᱵᱟᱯᱟ ᱡᱮ ᱴᱨᱟᱱᱥᱞᱮᱴ ᱠᱟᱱᱟ, ᱚᱱᱟ ᱨᱮᱭᱟᱜ ᱞᱮᱵᱮᱞ ᱫᱚ ᱵᱚᱞᱮ ᱡᱩᱫᱟᱹ ᱜᱮ ᱦᱩᱭᱩᱜ ᱠᱟᱱᱟ, ᱵᱚᱞᱮ ᱮᱴᱟᱜ ᱞᱮᱵᱮᱞ ᱨᱮ ᱤᱫᱤ ᱦᱩᱭᱩᱜ ᱠᱟᱱᱟ᱾ ᱪᱮᱫᱟᱜ ᱡᱮ ᱵᱚᱞᱮ ᱦᱟᱱᱟ ᱚᱨᱤᱡᱤᱱᱟᱞ ᱨᱮ ᱥᱟᱱᱛᱟᱞᱤ, ᱤᱝᱞᱤᱥ ᱫᱚ ᱱᱚᱨᱢᱟᱞ ᱜᱮᱭᱟ, ᱵᱷᱟᱜᱮ ᱜᱮᱭᱟ, ᱵᱟᱹᱲᱤᱡ ᱠᱟᱛᱷᱟ ᱫᱚ ᱵᱚᱞᱮ ᱤᱭᱟᱹ ᱫᱚ ᱵᱟᱝ, ᱵᱟᱝ ᱥᱟᱵ ᱥᱴᱮᱱᱰᱟᱨᱰ, ᱥᱴᱮᱱᱰᱟᱨᱰ ᱜᱮᱭᱟ, ᱵᱷᱟᱜᱮ ᱜᱮᱭᱟ᱾ ᱢᱮᱱᱠᱷᱟᱱ ᱚᱠᱟᱴᱟᱜ ᱥᱟᱱᱛᱟᱞᱤ ᱨᱮ ᱛᱚᱨᱡᱚᱢᱟ ᱟᱠᱟᱱᱟ, ᱚᱱᱟᱛᱮ ᱱᱚᱣᱟ ᱯᱩᱛᱷᱤ ᱨᱮᱭᱟᱜ ᱠᱣᱟᱞᱤᱴᱤ, ᱵᱚᱞᱮ ᱢᱤᱫᱴᱮᱡ ᱦᱚᱲ ᱯᱟᱲᱦᱟᱣᱟ ᱡᱟᱦᱟᱸ ᱛᱤᱨᱮ ᱢᱤᱫᱴᱮᱡ ᱠᱤᱥᱟᱹ ᱜᱚᱞᱯᱚ, ᱛᱚ ᱵᱷᱤᱛᱨᱤ ᱠᱷᱚᱱ ᱨᱚᱢᱚᱡᱽ ᱨᱟᱹᱥᱠᱟᱹ ᱡᱩᱫᱤᱢ ᱟᱴᱠᱟᱨᱮ ᱠᱷᱟᱡ, ᱛᱚ ᱵᱩᱡᱷᱟᱹᱣ ᱢᱮ ᱵᱚᱞᱮ ᱚᱠᱚᱭ ᱚᱱᱟᱭ ᱪᱮᱠᱟᱣ ᱠᱟᱫᱟ, ᱩᱱᱤ ᱫᱚ ᱟᱹᱰᱤ ᱠᱣᱟᱞᱤᱴᱤ ᱨᱮᱭᱟᱜ ᱠᱟᱹᱢᱤ ᱠᱟᱱᱟ᱾ ᱟᱫᱚ ᱟᱵᱚ ᱥᱟᱱᱛᱟᱞᱤ ᱨᱮ ᱛᱤᱱᱟᱹᱜ ᱴᱨᱟᱱᱥᱞᱮᱥᱚᱱ ᱦᱩᱭ ᱠᱟᱱᱟ, ᱚᱱᱟ ᱠᱚᱨᱮ ᱫᱚ ᱟᱹᱰᱤ ᱫᱤᱱ ᱫᱚ ᱵᱟᱹᱧ ᱯᱟᱲᱦᱟᱣ ᱠᱟᱫᱟ᱾ ᱟᱫᱚ ᱱᱚᱝᱠᱟ ᱠᱚᱧ ᱯᱟᱲᱦᱟᱣ ᱠᱟᱫᱟ, ᱚᱱᱟ ᱠᱚ ᱵᱟᱵᱚᱫ ᱛᱤᱧ ᱞᱟᱹᱭ ᱮᱫᱟ᱾ ᱢᱮᱱᱠᱷᱟᱱ ᱤᱧᱟᱹᱜ ᱢᱚᱛ ᱫᱚ ᱠᱟᱱᱟ, ᱵᱚᱞᱮ ᱴᱨᱟᱱᱥᱞᱮᱥᱚᱱ ᱫᱚ ᱵᱟᱱᱟᱨ ᱞᱮᱠᱟ ᱛᱮᱜᱮ ᱦᱩᱭ ᱠᱟᱱᱟ᱾ ᱵᱚᱞᱮ ᱮᱴᱟᱜ ᱠᱷᱚᱱ ᱟᱵᱚ ᱥᱟᱱᱛᱟᱞᱤ ᱛᱮᱦᱚᱸ ᱵᱚᱱ ᱴᱨᱟᱱᱥᱞᱮᱴ, ᱡᱮᱢᱚᱱ ᱟᱨ ᱟᱵᱚᱣᱟᱜ ᱠᱷᱚᱱ ᱮᱴᱟᱜ ᱞᱮᱝᱜᱩᱭᱮᱡᱽ ᱛᱮᱦᱚᱸ ᱵᱚᱱ ᱴᱨᱟᱱᱥᱞᱮᱴ, ᱤᱝᱞᱤᱥ ᱛᱮ, ᱦᱤᱱᱫᱤ ᱛᱮ, ᱵᱟᱝᱞᱟ ᱛᱮ, ᱡᱮᱢᱚᱱ ᱮᱴᱟᱜ ᱦᱚᱲ ᱦᱚᱸ ᱟᱵᱚ ᱪᱮᱫ ᱠᱚᱵᱚᱱ ᱚᱞ ᱮᱫᱟ, ᱟᱵᱚᱣᱟᱜ ᱱᱮᱨᱮᱴᱤᱵᱷ ᱠᱚ ᱵᱩᱡᱽ ᱫᱟᱲᱮᱭᱟᱜ, ᱱᱚᱣᱟ ᱨᱮᱭᱟᱜ ᱡᱟᱹᱨᱩᱲ ᱢᱮᱱᱟᱜᱼᱟ᱾ ᱟᱨ ᱟᱪᱪᱷᱟ, ᱢᱤᱫᱴᱮᱡ ᱡᱤᱱᱤᱥ, ᱟᱫᱚ ᱥᱚᱢᱚᱭ ᱢᱮᱱᱟᱜᱼᱟ? ᱦᱮᱸ, ᱥᱚᱢᱚᱭ ᱢᱮᱱᱟᱜ ᱠᱷᱟᱡ ᱢᱤᱫᱴᱮᱡ ᱡᱤᱱᱤᱥ ᱤᱧ ᱤᱭᱟᱹᱭᱮᱫᱟ, ᱢᱤᱫᱴᱮᱡ ᱦᱩᱭᱩᱜ ᱠᱟᱱ ᱠᱷᱟᱡ ᱴᱨᱟᱱᱥᱞᱮᱥᱚᱱ ᱫᱚ ᱢᱤᱫᱴᱮᱡ ᱟᱹᱰᱤ ᱯᱚᱞᱤᱴᱤᱠᱥ ᱠᱟᱱᱟ, ᱢᱚᱛᱞᱚᱵ ᱯᱚᱞᱤᱴᱤᱠᱥ ᱚᱯᱷ ᱴᱨᱟᱱᱥᱞᱮᱥᱚᱱ ᱢᱮᱱᱟᱜᱼᱟ᱾ ᱟᱫᱚ ᱡᱮᱭᱥᱮ ᱠᱤ ᱥᱟᱦᱤᱛᱭᱚ ᱮᱠᱟᱰᱮᱢᱤ ᱫᱚ ᱢᱤᱫᱴᱮᱡ ᱜᱚᱵᱷᱚᱨᱱᱢᱮᱱᱴ ᱥᱚᱝᱥᱛᱷᱟ ᱠᱟᱱᱟ, ᱚᱱᱟ ᱞᱟᱹᱜᱤᱫ ᱯᱷᱟᱱᱰ ᱧᱟᱢᱚᱜᱼᱟ, ᱥᱟᱱᱟᱢᱟᱜ ᱧᱟᱢᱚᱜᱼᱟ, ᱢᱮᱱᱠᱷᱟᱱ ᱩᱱᱤ ᱫᱚ ᱴᱨᱟᱱᱥᱞᱮᱥᱚᱱ ᱮᱣᱟᱨᱰ ᱮᱠᱟᱞ ᱵᱟᱭ ᱮᱢᱚᱜᱼᱟ᱾ ᱴᱨᱟᱱᱥᱞᱮᱥᱚᱱ ᱮᱣᱟᱨᱰ ᱮᱢᱚᱜ ᱠᱟᱱᱟ ᱵᱚᱞᱮ ᱠᱤᱥᱤ भी, मतलब संताली में, किसी भी इंडियन लैंग्वेज से आप संताली में ट्रांसलेट करेंगे, अच्छा हुआ तो आपको साहित्य अकादमी अवार्ड मिलेगा। तो सवाल ये है कि ᱤᱧ ᱫᱚᱧ ᱟᱹᱭᱠᱟᱹᱣ ᱮᱫᱟ ᱡᱟᱹᱥᱛᱤ ᱡᱟᱹᱨᱩᱲ ᱫᱚ ᱠᱟᱱᱟ ᱵᱚᱞᱮ ᱟᱵᱚᱣᱟᱜ ᱤᱭᱟᱹ ᱠᱚ ᱮᱴᱟᱜ ᱞᱮᱝᱜᱩᱭᱮᱡᱽ ᱛᱮ ᱴᱨᱟᱱᱥᱞᱮᱥᱚᱱ ᱨᱮᱭᱟᱜ ᱫᱚᱨᱠᱟᱨ ᱢᱮᱱᱟᱜᱼᱟ᱾ ᱵᱚᱞᱮ ᱱᱚᱣᱟ ᱡᱤᱱᱤᱥ ᱠᱚ ᱨᱤᱵᱷᱟᱨᱥ ᱦᱚᱸᱠᱚ ᱨᱤᱵᱷᱟᱨᱥ ᱜᱮᱭᱟ ᱥᱮ, ᱱᱚᱝᱠᱟ ᱦᱚᱸ ᱛᱟᱦᱮᱸ ᱠᱟᱱ ᱜᱮᱭᱟ ᱮᱣᱟᱨᱰ, ᱨᱤᱵᱷᱟᱨᱥ ᱦᱚᱸ ᱮᱣᱟᱨᱰ ᱛᱟᱦᱮᱸ ᱠᱟᱱ ᱜᱮᱭᱟ᱾ ᱛᱚ ᱢᱚᱛᱞᱚᱵ ᱦᱩᱭᱩᱜ ᱠᱟᱱᱟ, ᱢᱮᱱ ᱥᱴᱨᱤᱢ ᱨᱮᱭᱟᱜ ᱚᱠᱟᱴᱟᱜ ᱪᱮᱥᱴᱟ ᱢᱮᱱᱟᱜᱼᱟ, ᱟᱠᱚ ᱞᱮᱠᱟ ᱠᱚ ᱤᱭᱟᱹ ᱮᱫᱟ, ᱵᱚᱞᱮ ᱟᱵᱚ ᱫᱚ ᱟᱵᱚᱣᱟᱜ ᱜᱩᱱ ᱨᱮᱜᱮ ᱠᱚ ᱫᱚᱦᱚᱭᱮᱫ ᱠᱟᱱᱟ᱾ ᱮᱴᱟᱜ ᱠᱷᱚᱱ ᱤᱭᱟᱹ ᱠᱟᱛᱮ ᱟᱵᱚ ᱪᱮᱫ ᱞᱮᱠᱟ ᱵᱚᱱ ᱚᱞ ᱮᱫᱟ, ᱵᱟᱵᱚᱱ ᱚᱞ ᱮᱫᱟ, ᱚᱞ ᱪᱤᱠᱤ ᱛᱮ ᱪᱷᱟᱯᱟᱜ ᱠᱟᱱᱟ, ᱚᱱᱟ ᱠᱚ ᱮᱣᱟᱨᱰ ᱠᱚ ᱮᱢ ᱮᱫᱟ᱾ ᱟᱨ ᱵᱚᱞᱮ ᱡᱟᱦᱟᱱ ᱯᱤᱭᱟᱨ ᱨᱤᱵᱷᱤᱭᱩ ᱵᱟᱹᱱᱩᱜᱼᱟ᱾ ᱟᱨ ᱤᱧ ᱦᱚᱸ ᱢᱤᱫ ᱫᱚᱢ ᱴᱨᱟᱱᱥᱞᱮᱥᱚᱱ ᱠᱚᱢᱤᱴᱤ ᱨᱮᱱ ᱡᱩᱨᱤ ᱢᱮᱢᱵᱟᱨ ᱠᱚ ᱵᱮᱱᱟᱣ ᱠᱮᱫᱟ, ᱫᱟᱫᱟ ᱦᱚᱸ ᱠᱚ ᱵᱮᱱᱟᱣ ᱠᱮᱫᱟ᱾ ᱛᱚ ᱤᱧ ᱫᱚ ᱩᱱ ᱡᱚᱠᱷᱮᱡ ᱫᱚ ᱵᱟᱹᱧ ᱞᱟᱹᱭᱟᱫ ᱠᱚ ᱛᱟᱦᱮᱱᱟ, ᱵᱚᱞᱮ ᱤᱧ ᱫᱚ ᱚᱞᱪᱤᱠᱤ ᱵᱟᱹᱧ ᱵᱟᱲᱟᱭᱟ᱾ ᱚᱱᱟ ᱡᱩᱨᱤ ᱨᱮ ᱤᱵᱷᱮᱞᱩᱭᱮᱥᱚᱱ ᱞᱟᱹᱜᱤᱫ ᱵᱚᱞᱮ ᱤᱧ ᱚᱞᱪᱤᱠᱤ ᱪᱮᱫ ᱠᱮᱫᱟ ᱟᱨᱤᱧ ᱯᱟᱲᱦᱟᱣ ᱠᱮᱫᱟ᱾ ᱟᱨ ᱚᱸᱰᱮ ᱪᱟᱞᱟᱣ ᱠᱟᱛᱮ ᱵᱚᱞᱮ ᱟᱭᱢᱟ ᱡᱤᱱᱤᱥ ᱤᱧ ᱵᱟᱲᱟᱭ ᱠᱮᱫᱟ, ᱵᱚᱞᱮ ᱪᱮᱫ ᱦᱩᱭᱩᱜ ᱠᱟᱱᱟ, ᱵᱚᱞᱮ ᱞᱤᱴᱟᱨᱮᱪᱟᱨ ᱧᱩᱛᱩᱢ ᱛᱮ ᱪᱮᱫ ᱦᱩᱭᱩᱜ ᱠᱟᱱᱟ, ᱵᱚᱞᱮ ᱦᱟᱹᱴᱤᱧ ᱦᱟᱹᱯᱟᱹᱴᱤᱧ ᱪᱟᱞᱟᱜ᱾ ᱞᱟᱦᱟ ᱠᱷᱚᱱ ᱠᱚ ᱛᱟᱭᱫᱟ, ᱵᱚᱞᱮ ᱚᱠᱚᱭ ᱮᱢᱟᱭ ᱦᱩᱭᱩᱜᱼᱟ, ᱪᱮᱫ ᱞᱮᱠᱟᱛᱮ ᱪᱤᱠᱟ ᱦᱩᱭᱩᱜᱼᱟ, ᱵᱚᱞᱮ ᱚᱠᱚᱭ ᱦᱚᱸ ᱞᱤᱴᱟᱨᱮᱪᱟᱨ ᱨᱮᱭᱟᱜ ᱢᱮᱨᱤᱴ ᱱᱚᱣᱟ ᱫᱚ ᱚᱠᱚᱭ ᱚᱱᱟ ᱢᱳᱴᱤᱵᱷ ᱜᱮ ᱵᱟᱝ ᱠᱟᱱᱟ᱾ ᱛᱚ ᱱᱚᱰᱮ ᱦᱩᱭᱩᱜ ᱠᱟᱱᱟ ᱵᱚᱞᱮ ᱢᱤᱫᱴᱮᱡ ᱮᱠᱟᱴᱟᱜ ᱡᱟᱭᱜᱟ ᱥᱟᱱᱟᱢ ᱦᱚᱲ ᱞᱟᱹᱜᱤᱫ ᱳᱯᱮᱱ ᱦᱩᱭᱩᱜ ᱡᱟᱹᱨᱩᱲ ᱠᱟᱱᱟ᱾ ᱵᱚᱞᱮ ᱤᱧ ᱫᱩᱧ ᱢᱮᱱᱟ ᱵᱚᱞᱮ ᱢᱤᱫᱴᱮᱡ ᱥᱤᱝᱜᱮᱞ ᱥᱠᱨᱤᱯᱴ ᱨᱮᱭᱟᱜ ᱫᱚᱨᱠᱟᱨ ᱪᱮᱫ? India itself is the idea of India, actually. The idea of India ᱢᱟ ᱰᱟᱭᱵᱷᱟᱨᱥᱤᱴᱤ ᱨᱮ ᱠᱟᱱᱟ᱾ ᱚᱱᱟ ᱨᱮᱭᱟᱜ ᱚᱠᱟᱴᱟᱜ ᱤᱭᱩᱱᱤᱴᱤ ᱢᱮᱱᱟᱜᱼᱟ, ᱚᱱᱟ ᱰᱟᱭᱵᱷᱟᱨᱥᱤᱴᱤ ᱨᱮ ᱠᱟᱱᱟ᱾ ᱟᱫᱚ ᱟᱵᱚᱣᱟᱜ ᱥᱟᱱᱛᱟᱞᱤ ᱞᱮᱝᱜᱩᱭᱮᱡᱽ ᱦᱚᱸ ᱡᱮ ᱢᱟᱞᱴᱤ ᱥᱠᱨᱤᱯᱴ ᱵᱚᱱ ᱚᱞᱮᱫ ᱠᱷᱟᱡ, ᱡᱟᱦᱟᱸ ᱫᱤᱠᱠᱟᱛ ᱫᱚ ᱪᱮᱫ ᱠᱟᱱᱟ? ᱡᱟᱦᱟᱸ ᱫᱤᱠᱠᱟᱛ ᱜᱮ ᱵᱟᱝ ᱠᱟᱱᱟ᱾ ᱯᱨᱚᱵᱮᱥ ᱦᱩᱭᱩᱜ ᱡᱟᱹᱨᱩᱲ ᱠᱟᱱᱟ᱾ ᱡᱟᱦᱟᱸ ᱞᱮᱠᱟ ᱨᱮ, ᱡᱟᱦᱟᱸ ᱡᱟᱭᱜᱟ ᱨᱮ ᱢᱮᱱᱟᱜ ᱠᱚᱣᱟ, ᱦᱮᱞᱳ, ᱦᱮᱸ, ᱡᱟᱦᱟᱸ ᱡᱟᱭᱜᱟ ᱨᱮ ᱢᱮᱱᱟᱜ ᱠᱚᱣᱟ, ᱩᱱᱟᱹᱜ ᱞᱟᱹᱴᱩ ᱡᱤᱭᱳᱜᱨᱟᱯᱷᱤᱠᱟᱞ ᱮᱨᱤᱭᱟ ᱨᱮ ᱢᱮᱱᱟᱜ ᱵᱚᱱᱟ, ᱰᱟᱭᱵᱷᱟᱨᱥᱤᱴᱤ ᱫᱚ ᱦᱩᱭᱩᱜ ᱜᱮᱭᱟ᱾ ᱚᱱᱟ ᱰᱟᱭᱵᱷᱟᱨᱥᱤᱴᱤ ᱫᱚ, ᱟᱫᱚ ᱱᱚᱣᱟ ᱰᱟᱭᱵᱷᱟᱨᱥᱤᱴᱤ ᱮᱠᱥᱮᱯᱴ ᱞᱟᱹᱜᱤᱫ ᱢᱮᱱᱠᱷᱟᱱ ᱟᱵᱚᱣᱟᱜ ᱞᱤᱴᱟᱨᱮᱪᱟᱨ, ᱟᱵᱚ ᱥᱟᱱᱛᱟᱞᱤ ᱥᱟᱦᱤᱛᱛᱚ ᱨᱮᱭᱟᱜ ᱯᱚᱨᱵᱚ ᱫᱚ ᱢᱮᱱᱟᱜᱼᱟ᱾ ᱟᱫᱚ ᱟᱭᱢᱟ ᱦᱚᱲ ᱱᱚᱣᱟ ᱫᱚ ᱵᱟᱠᱚ ᱵᱩᱡᱷᱟᱹᱣ ᱮᱫᱟ ᱟᱨ ᱢᱚᱱᱳᱯᱚᱞᱤ ᱪᱟᱞᱟᱣ ᱠᱟᱛᱮ ᱮᱴᱟᱜ ᱦᱚᱲ ᱠᱚ ᱮᱠᱥᱠᱞᱩᱰ ᱮᱫ ᱠᱚᱣᱟ᱾ ᱱᱚᱣᱟ ᱫᱚ ᱢᱮᱱᱠᱷᱟᱱ ᱥᱟᱱᱟᱢ ᱦᱚᱲ ᱛᱮ ᱦᱩᱫᱤᱥ ᱡᱟᱹᱨᱩᱲ ᱠᱟᱱ ᱛᱟᱵᱚᱱᱟ᱾ ᱟᱨ ᱛᱤᱱ ᱫᱷᱟᱹᱵᱤᱡ ᱵᱟᱵᱚᱱ ᱨᱚᱲ, ᱵᱟᱵᱚᱱ ᱤᱭᱟᱹᱭ, ᱛᱚᱵᱮ ᱩᱱᱠᱩᱣᱟᱜ ᱢᱚᱱ ᱫᱚ ᱚᱱᱠᱟ ᱜᱮ ᱛᱟᱦᱮᱱᱟ, ᱢᱟᱱᱮ ᱢᱚᱱᱳᱯᱚᱞᱤ ᱫᱚ ᱛᱟᱦᱮᱱᱟ᱾ ᱚᱱᱟ ᱢᱚᱱᱳᱯᱚᱞᱤ ᱨᱟᱹᱯᱩᱫ ᱞᱟᱹᱜᱤᱫ ᱫᱚ ᱠᱷᱟᱥ ᱠᱟᱨᱠᱮ ᱮᱠᱟᱰᱮᱢᱤᱠᱥ ᱨᱮ ᱚᱠᱚᱭ ᱠᱚ ᱢᱮᱱᱟᱜ ᱠᱚᱣᱟ, ᱩᱱᱠᱩ ᱞᱟᱦᱟ ᱦᱤᱡᱩᱜ, ᱥᱟᱢᱟᱝ ᱨᱮ ᱦᱤᱡᱩᱜ ᱦᱩᱭᱩᱜ ᱛᱟᱠᱚᱣᱟ᱾ ᱟᱨ ᱚᱠᱚᱭ ᱠᱚ ᱟᱞᱮ ᱞᱮᱠᱟᱱ ᱦᱚᱲ ᱠᱚ ᱱᱚᱣᱟ ᱡᱤᱱᱤᱥ ᱠᱚ ᱵᱩᱡᱷᱟᱹᱣ ᱫᱟᱲᱮᱭᱟᱜ ᱠᱟᱱᱟ, ᱟᱞᱮᱭᱟᱜ ᱜᱚᱲᱚ ᱦᱚᱸ ᱢᱮᱱᱟᱜᱼᱟ᱾ ᱟᱫᱚ ᱡᱟᱹᱥᱛᱤ ᱫᱚ ᱵᱟᱹᱧ ᱨᱚᱲ ᱮᱫᱟ, ᱟᱹᱰᱤ ᱜᱷᱟᱹᱲᱤᱡ ᱤᱧ ᱨᱚᱲ ᱠᱮᱫᱟ, ᱚᱱᱟ ᱤᱭᱟᱹᱛᱮ ᱠᱷᱟᱴᱚ ᱛᱮᱧ ᱢᱩᱪᱟᱹᱫ ᱮᱫᱟ᱾ ᱥᱟᱱᱟᱢ ᱦᱚᱲ ᱟᱹᱰᱤ ᱟᱹᱰᱤ ᱥᱟᱨᱦᱟᱣ᱾